ᱟᱯᱮ ᱯᱚᱥᱪᱤᱢ ᱵᱟᱝᱞᱟ ᱨᱮ ᱯᱨᱚᱛᱛᱮᱠᱴᱤ ᱦᱮᱱᱰᱵᱤᱞ ᱨᱮ ᱯᱨᱚᱛᱛᱮᱠᱴᱤ ᱞᱤᱠᱷᱚᱱ ᱞᱤᱧ ᱧᱮᱞᱟ 170 ᱛᱚᱢᱚ᱾ ᱛᱟᱦᱚᱞᱮ ᱪᱮᱫ ᱟᱯᱮ ᱫᱚ ᱢᱟᱲᱟᱝ ᱛᱮ ᱡᱚᱛᱚ ᱠᱷᱚᱱ ᱟᱯᱮ ᱫᱚ ᱢᱟᱲᱟᱝ ᱛᱮ ᱥᱟᱫᱷᱤᱱ ᱦᱩᱭ ᱞᱮᱱᱟ ᱠᱤ? ᱟᱨᱮ, ᱟᱯᱮ ᱵᱷᱩᱞ ᱯᱮ ᱠᱟᱹᱢᱤ ᱠᱟᱱᱟ ᱛᱚ, ᱚᱱᱟ ᱥᱩᱫᱷᱨᱟᱹᱜ ᱯᱮ᱾ ᱦᱮᱸ ᱜᱚᱢᱠᱮ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱞᱟᱹᱭ ᱵᱮᱱ᱾ ᱦᱮᱸ, ᱟᱫᱚ ᱮᱱᱟᱝ ᱟᱯᱮ ᱥᱮᱛᱟᱜ ᱯᱟᱭᱟᱨ ᱨᱮᱯᱮ ᱯᱷᱳᱱ ᱟᱠᱟᱫᱟ, ᱟᱫᱚ ᱩᱱ ᱢᱟ ᱤᱧ ᱢᱟ ᱥᱮᱛᱟᱜ ᱥᱮᱛᱟᱜ ᱟᱫᱚ ᱵᱟᱹᱧ ᱨᱚᱯᱚᱲᱟ᱾ ᱟᱫᱚ ᱩᱱ ᱫᱚ ᱟᱪᱪᱷᱟ, ᱟᱪᱪᱷᱟ᱾ ᱟᱯᱮ ᱢᱟ ᱛᱳᱲᱜᱳ ᱢᱳᱲᱜᱳ ᱥᱟᱹᱛ ᱠᱟᱛᱮ ᱯᱮ ᱫᱷᱩᱨᱟᱹᱣ ᱠᱟᱱᱟ᱾ ᱟᱫᱚᱧ ᱢᱮᱛᱟᱜ ᱯᱮ ᱛᱟᱦᱮᱸᱫ ᱡᱮ ᱯᱚᱨᱮ ᱨᱤᱧ ᱯᱷᱳᱱᱟ ᱦᱟᱸᱜ᱾ ᱟᱪᱪᱷᱟ, ᱟᱪᱪᱷᱟ᱾ ᱤᱧ ᱱᱟᱜ ᱠᱷᱟᱱ ᱴᱨᱟᱭ ᱫᱟ᱾ ᱟᱪᱪᱷᱟ᱾ ᱟᱫᱚ, ᱦᱮᱸ᱾ ᱟᱫᱚ ᱪᱮᱫ ᱦᱟᱸᱜ ᱯᱮ ᱜᱟᱞᱢᱟᱨᱟᱣ ᱞᱟᱹᱜᱤᱫᱚᱜ ᱠᱟᱱᱟ, ᱪᱮᱫ ᱠᱚᱯᱮ ᱨᱚᱲ ᱞᱟᱹᱜᱤᱫᱚᱜ ᱠᱟᱱ ᱛᱟᱵᱚᱱᱟ? This call is now being recorded. ᱜᱚᱢᱠᱮ, ᱟᱹᱞᱤᱧ ᱞᱤᱧ ᱢᱮᱱᱮᱫᱼᱟ᱾ ᱴᱷᱤᱠ ᱟᱪᱷᱮ᱾ This call is now being recorded. ᱢᱮᱱᱮᱫᱼᱟ ᱞᱤᱧ, ᱱᱚᱜᱼᱚᱭ ᱡᱟᱦᱟᱸ ᱟᱵᱮ ᱵᱷᱤᱰᱤᱭᱳ ᱡᱟᱦᱟᱸ ᱵᱷᱟᱭᱨᱟᱞ ᱟᱠᱟᱱ ᱫᱚ, ᱵᱷᱤᱰᱤᱭᱳ ᱵᱷᱟᱭᱨᱟᱞ ᱟᱠᱟᱱ ᱫᱚ, ᱱᱚᱣᱟ ᱵᱟᱨᱮ ᱛᱮᱜᱮ ᱢᱤᱫᱴᱮᱱ ᱠᱟᱛᱷᱟ ᱞᱤᱧ ᱢᱮᱱᱮᱫᱼᱟ᱾ ᱟᱵᱮᱱᱟᱜ ᱩᱯᱨᱩᱢ ᱫᱚ ᱜᱚᱢᱠᱮ? ᱦᱮᱸ? ᱟᱵᱮᱱᱟᱜ ᱩᱯᱨᱩᱢ ᱫᱚ? ᱟᱹᱞᱤᱧᱟᱜ ᱩᱯᱨᱩᱢ? ᱦᱳᱭ᱾ ᱟᱞᱮ ᱠᱚᱣᱟᱜ ᱩᱯᱨᱩᱢ? ᱚᱠᱚᱭ ᱠᱚ, ᱚᱠᱟ ᱞᱮᱠᱟ? ᱟᱵᱮᱱ ᱥᱮ ᱟᱯᱮ ᱠᱚᱣᱟᱜ ᱡᱟᱦᱟᱸ ᱜᱮ, ᱟᱵᱮᱱᱟᱜ ᱩᱯᱨᱩᱢ ᱪᱮᱫ? ᱡᱮ ᱱᱚᱣᱟ ᱵᱮᱱ ᱵᱷᱟᱭᱨᱟᱞ ᱠᱮᱫᱟ, ᱛᱚ ᱟᱹᱞᱤᱧ ᱛᱚ ᱢᱤᱫᱴᱮᱱ ᱤᱭᱟᱹ ᱠᱟᱱᱟᱞᱤᱧ ᱛᱚ, ᱡᱮ ᱡᱟᱦᱟᱸ ᱞᱮᱠᱟ ᱟᱵᱮᱱᱟᱜ ᱵᱟᱭᱳᱰᱟᱴᱟ ᱟᱹᱞᱤᱧ ᱠᱩᱞᱤ ᱵᱩᱡᱷᱟᱹᱣ ᱥᱟᱱᱟᱭᱮᱫ ᱞᱤᱧᱟᱹ ᱡᱮ ᱟᱵᱮᱱᱟᱜ ᱧᱩᱛᱩᱢ ᱫᱚ ᱵᱟᱨᱮ ᱪᱮᱫ ᱠᱟᱱ ᱛᱟᱵᱮᱱᱟ? ᱵᱟᱝ, ᱟᱹᱞᱤᱧ ᱵᱟᱨ ᱦᱚᱲ ᱫᱚ ᱵᱟᱞᱮ ᱛᱟᱦᱮᱸ ᱠᱟᱱᱟ ᱛᱚ, ᱯᱩᱱ ᱦᱚᱲ ᱞᱮ ᱛᱟᱦᱮᱸ ᱠᱟᱱᱟ ᱟᱞᱮ ᱫᱚ᱾ ᱟᱵᱮᱱᱟᱜ ᱧᱩᱛᱩᱢ ᱞᱟᱹᱭ ᱵᱮᱱ ᱥᱮ, ᱟᱵᱮᱱ ᱢᱚᱛᱚ ᱵᱮᱱ ᱜᱟᱞᱢᱟᱨᱟᱣ ᱠᱟᱱᱟ, ᱟᱵᱮᱱᱟᱜ ᱞᱟᱹᱭ ᱵᱮᱱ᱾ ᱞᱟᱹᱭ ᱵᱮᱱ, ᱟᱨ ᱯᱮ ᱦᱚᱲᱟᱜ ᱧᱩᱛᱩᱢ ᱞᱟᱹᱭ ᱵᱮᱱ, ᱟᱨ ᱚᱠᱟ ᱚᱠᱟᱨᱮ ᱪᱟᱞᱟᱜ ᱢᱮ, ᱯᱩᱨᱟᱹ ᱡᱟᱭᱜᱟ, ᱯᱩᱨᱟᱹ ᱵᱟᱭᱳᱰᱟᱴᱟ ᱞᱟᱹᱭ ᱵᱮᱱ᱾ ᱦᱮᱸ, ᱤᱧᱟᱹᱜ ᱮᱠᱞᱟ ᱤᱧ ᱞᱟᱹᱭᱟ ᱧᱩᱛᱩᱢ? ᱟᱯᱮ ᱯᱩᱱ ᱦᱚᱲᱟᱜ ᱜᱮ ᱧᱩᱛᱩᱢ ᱞᱟᱹᱭ ᱵᱮᱱ᱾ ᱟᱪᱪᱷᱟ᱾ ᱦᱮᱞᱳ᱾ ᱟᱪᱪᱷᱟ᱾ ᱦᱮᱸ, ᱦᱮᱞᱳ᱾ ᱦᱮᱸ, ᱦᱮᱸ, ᱡᱟᱦᱟᱱᱟᱜ ᱯᱨᱚᱥᱱᱚ ᱠᱩᱞᱤᱭᱮᱫ ᱵᱮᱱ ᱦᱩᱭᱩᱜ ᱠᱟᱱᱟ, ᱚᱱᱟ ᱨᱮᱱᱟᱜ ᱟᱵᱮᱱ ᱞᱟᱦᱟᱛᱮ ᱡᱚᱵᱟᱵ ᱮᱢ ᱞᱮᱵᱮᱱ᱾ ᱟᱵᱮᱱᱟᱜ ᱧᱩᱛᱩᱢ, ᱴᱷᱤᱠᱟᱹᱱᱟ, ᱟᱨᱮ, ᱟᱵᱮᱱᱟᱜ ᱱᱩᱠᱩ ᱢᱟᱱᱮ ᱥᱚᱢᱟᱡᱽ ᱫᱚᱨᱚᱫᱤᱭᱟᱹ ᱠᱟᱱᱟ ᱠᱚ ᱥᱮ ᱥᱟᱶᱛᱟ ᱠᱚ ᱥᱩᱥᱟᱹᱨ ᱮᱫᱟ᱾ ᱟᱪᱪᱷᱟ, ᱦᱳᱭ, ᱦᱟᱯᱮ᱾ ᱴᱷᱤᱠ ᱜᱮᱭᱟ᱾ ᱟᱪᱪᱷᱟ, ᱟᱵᱮᱱ ᱠᱟᱱᱟ ᱛᱚ᱾ ᱴᱷᱤᱠᱟᱹᱱᱟ ᱞᱮ ᱠᱩᱞᱤᱭᱮᱫ ᱵᱮᱱᱟ ᱢᱮᱱᱛᱮ ᱟᱵᱮᱱ ᱧᱩᱛᱩᱢ ᱛᱮ ᱠᱮᱥ ᱨᱮ ᱞᱟᱜᱟᱣᱟ, ᱱᱚᱝᱠᱟ ᱫᱚ ᱵᱟᱝ ᱠᱟᱱᱟ᱾ ᱟᱞᱮ ᱞᱮ ᱵᱟᱰᱟᱭ ᱟᱨᱮ, ᱟᱢ ᱫᱚ ᱚᱠᱚᱭ ᱠᱟᱵᱟᱨᱤ ᱨᱮᱱᱟᱜ ᱠᱟᱛᱷᱟ ᱛᱚ ᱵᱟᱹᱧ ᱪᱟᱞᱟᱜ ᱠᱟᱱᱟ᱾ ᱞᱟᱹᱭ ᱵᱮᱱ ᱠᱷᱟᱱ ᱢᱟᱥᱮ ᱫᱚ᱾ ᱦᱮᱸ, ᱤᱧ ᱧᱩᱛᱩᱢᱤᱧ ᱞᱟᱹᱭᱫᱟ, ᱤᱧ ᱧᱩᱛᱩᱢᱤᱧ ᱞᱟᱹᱭᱫᱟ᱾ ᱟᱵᱮᱱ ᱵᱤᱱ ᱞᱟᱹᱭᱫᱟ ᱛᱚ, ᱚᱱᱟ ᱛᱮᱜᱮ ᱵᱟᱹᱧ ᱵᱩᱡᱽᱫᱟ᱾ ᱟᱵᱮᱱ ᱢᱟᱱᱮ ᱵᱟᱨ ᱦᱚᱲ ᱫᱚ ᱵᱟᱞᱮ ᱛᱟᱦᱮᱸ ᱠᱟᱱᱟ, ᱯᱩᱱ ᱦᱚᱲ ᱞᱮ ᱛᱟᱦᱮᱸ ᱠᱟᱱᱟ᱾ ᱮ ᱜᱚᱝᱠᱮ, ᱨᱚᱲ ᱵᱮᱱ ᱵᱟᱲᱟᱭᱟ ᱥᱮ ᱵᱟᱝ ᱟᱵᱮᱱ? ᱟᱵᱮᱱ ᱡᱤᱱᱤᱥ ᱪᱮᱫ ᱠᱟᱱᱟ? ᱢᱤᱱᱤᱝ ᱵᱮᱱ ᱵᱟᱲᱟᱭᱟ ᱚᱱᱟ ᱨᱮᱱᱟᱜ? ᱟᱵᱮᱱ ᱫᱚ ᱦᱚᱧᱦᱟᱨ᱾ ᱟᱵᱮᱱ ᱫᱚ ᱪᱤᱞᱤ ᱠᱚ ᱢᱮᱛᱟ ᱠᱚᱣᱟ? ᱟᱵᱮᱱ ᱫᱚ ᱦᱚᱧᱦᱟᱨᱤᱭᱟᱹ ᱠᱚ ᱢᱮᱛᱟ ᱠᱚᱣᱟ᱾ ᱟᱵᱮᱱ ᱫᱚ ᱦᱚᱧᱦᱟᱨᱤᱭᱟᱹ ᱥᱚᱢᱯᱚᱨᱠᱚ ᱠᱟᱱᱟ᱾ ᱪᱮᱫᱟᱜ ᱡᱟᱦᱟᱸ ᱥᱤᱠᱷᱱᱟᱹᱛ ᱜᱚᱝᱠᱮ, ᱦᱚᱧᱦᱟᱨ, ᱟᱞᱮ ᱫᱚ ᱟᱵᱮᱱ ᱦᱚᱧᱦᱟᱨᱤᱭᱟᱹ ᱠᱚ ᱢᱮᱛᱟ ᱠᱚᱣᱟ ᱟᱵᱮᱱ ᱫᱚ᱾ ᱟᱢ ᱫᱚ ᱦᱚᱯᱚᱱ ᱮᱨᱟᱢ ᱮᱢ ᱠᱟᱜ ᱢᱮ ᱥᱮ ᱪᱮᱫ? ᱟᱢ ᱫᱚ ᱦᱚᱧᱦᱟᱨᱤᱧ ᱠᱟᱱᱟ᱾ ᱜᱚᱝᱠᱮ, ᱢᱤᱫ ᱦᱚᱲ ᱢᱤᱫ ᱦᱚᱲ ᱨᱚᱲ ᱯᱮ᱾ ᱟᱢ ᱤᱧ ᱠᱟᱛᱮ ᱨᱚᱲ ᱢᱮ᱾ ᱦᱚᱧᱦᱟᱨ ᱫᱚ ᱚᱠᱟ ᱞᱮᱠᱟᱢ ᱦᱚᱦᱚᱣᱟᱭᱟ? ᱟᱨ ᱟᱯᱮ ᱡᱟᱶᱟᱭ ᱜᱚᱝᱠᱮ ᱫᱚ ᱚᱠᱟ ᱞᱮᱠᱟᱢ ᱢᱮᱛᱟᱭᱟ? ᱚᱠᱟ ᱞᱮᱠᱟ ᱡᱟᱶᱟᱭ ᱜᱚᱝᱠᱮᱢ ᱦᱚᱦᱚᱣᱟᱭᱟ? ᱚᱱᱟ ᱡᱟᱶᱟᱭ ᱜᱚᱝᱠᱮ ᱠᱟᱛᱷᱟ ᱫᱚ ᱵᱟᱝ ᱦᱩᱭᱩᱜᱼᱟ᱾ ᱚᱠᱟ ᱞᱮᱠᱟᱢ ᱦᱚᱦᱚᱣᱟᱭᱟ? ᱞᱟᱹᱭ ᱢᱮ᱾ ᱟᱨᱮ, ᱟᱵᱮᱱ ᱠᱟᱛᱷᱟᱢ ᱨᱟᱠᱟᱵᱮᱫ ᱫᱚ ᱠᱟᱛᱷᱟ ᱠᱟᱱᱟ᱾ ᱯᱮ ᱦᱚᱲᱟᱜ ᱧᱩᱛᱩᱢ ᱠᱩᱞᱤᱭᱮ ᱯᱮ᱾ ᱟᱨᱮ, ᱟᱯᱮ ᱯᱮ ᱦᱚᱲᱟᱜ ᱧᱩᱛᱩᱢ ᱞᱟᱹᱭ ᱢᱮ᱾ ᱚᱱᱟ ᱦᱚᱸ ᱵᱟᱭ ᱵᱟᱲᱟᱭᱟ᱾ ᱞᱟᱹᱭ ᱢᱮ᱾ ᱯᱮ ᱦᱚᱲᱟᱜ ᱧᱩᱛᱩᱢ ᱞᱟᱹᱭ ᱢᱮ᱾ ᱫᱤᱥᱚᱢ ᱜᱟᱸᱰᱟ ᱯᱮ, ᱫᱤᱥᱚᱢ ᱜᱟᱸᱰᱟ, ᱫᱤᱥᱚᱢ ᱜᱟᱸᱰᱟ᱾ ᱫᱤᱥᱚᱢ ᱜᱟᱸᱰᱟ ᱨᱮᱭᱟᱜ ᱱᱩᱭ ᱫᱚ ᱫᱤᱥᱚᱢ ᱜᱟᱸᱰᱟ, ᱵᱩᱡᱽ? ᱩᱱᱤᱭᱟᱜ ᱡᱩᱫᱤ ᱵᱟᱭ ᱢᱮᱱᱟ, ᱵᱟᱝ, ᱵᱟᱝ, ᱯᱷᱳᱱ ᱛᱮ ᱜᱟᱞᱢᱟᱨᱟᱣ᱾ ᱢᱤᱫ ᱦᱚᱲ ᱢᱤᱫ ᱦᱚᱲ, ᱢᱤᱫ ᱦᱚᱲ ᱢᱤᱫ ᱦᱚᱲ ᱨᱚᱲ ᱯᱮ᱾ ᱟᱪᱪᱷᱟ, ᱢᱤᱫ ᱦᱚᱲ ᱢᱤᱫ ᱦᱚᱲ ᱨᱚᱲ ᱯᱮ᱾ ᱢᱤᱫ ᱦᱚᱲ ᱫᱚ ᱵᱟᱨ ᱯᱮ ᱡᱟᱦᱟᱸᱭ ᱫᱚ ᱡᱷᱚᱛᱚ ᱦᱚᱲ ᱫᱚ ᱟᱢ ᱫᱚ ᱦᱚᱧᱦᱟᱨ ᱫᱚ ᱵᱟᱢ ᱦᱩᱭᱩᱜ ᱛᱟᱢᱟ᱾ ᱟᱢ ᱚᱱᱟ ᱡᱤᱱᱤᱥ ᱵᱟᱲᱟᱭ ᱜᱮ ᱵᱟᱯᱮ ᱵᱟᱲᱟᱭᱟ᱾ ᱟᱨᱮ, ᱦᱮᱸ᱾ ᱟᱨᱮ, ᱟᱯᱮ ᱡᱩᱫᱤ ᱩᱱᱟᱹᱜ ᱯᱮ ᱵᱟᱲᱟᱭ ᱠᱮᱭᱟ, ᱮᱸᱰᱮᱠᱷᱟᱱ ᱦᱩᱞ ᱯᱟᱛᱟ ᱠᱚᱢᱤᱴᱤ ᱯᱮ ᱚᱞ ᱠᱮᱭᱟ ᱠᱤ? ᱟᱨᱮ, ᱟᱞᱮ ᱫᱚ ᱵᱟᱝᱞᱮ ᱫᱷᱚᱢᱠᱟᱣ ᱟᱠᱟᱫ ᱯᱮᱭᱟ᱾ ᱵᱟᱢ ᱵᱩᱡᱷᱟᱹᱣ ᱠᱷᱟᱱ ᱫᱚ ᱦᱚᱲ ᱴᱷᱮᱱ ᱠᱷᱚᱱ ᱥᱮᱬᱟ ᱡᱚᱝ ᱢᱮ᱾ ᱱᱚᱣᱟ ᱦᱩᱭᱩᱜ ᱠᱟᱱᱟ ᱱᱤᱭᱚᱢ᱾ ᱤᱧ ᱵᱟᱹᱧ ᱵᱟᱲᱟᱭᱟ, ᱤᱧ ᱵᱷᱩᱞ ᱠᱟᱛᱮᱧ ᱠᱚᱨᱟᱣ ᱫᱟ, ᱚᱱᱟ ᱟᱢ ᱥᱮᱬᱟᱭ ᱢᱮ ᱮᱴᱟᱜ ᱦᱚᱲ ᱴᱷᱮᱱ ᱠᱷᱚᱱᱟᱜ᱾ ᱚᱱᱟ ᱞᱟᱹᱜᱤᱫ ᱟᱢ ᱞᱮ ᱵᱩᱡᱷᱟᱹᱣᱮᱫ ᱢᱮ ᱛᱟᱦᱮᱸᱫ᱾ ᱟᱢ ᱫᱚᱢ ᱪᱤᱠᱟᱹ ᱠᱟᱱᱟ, ᱯᱟᱹᱣᱨᱟᱹ ᱢᱟᱨᱟᱣ ᱠᱟᱛᱮ ᱩᱱᱠᱩ ᱵᱟᱡᱟᱨᱤᱭᱟᱹ ᱥᱮᱛᱟ ᱞᱮᱠᱟ ᱵᱷᱳᱜ ᱯᱮ ᱪᱷᱩᱴᱟᱹᱣ ᱠᱟᱱᱟ ᱡᱚᱛᱚ᱾ ᱪᱮᱫ ᱯᱮ ᱞᱟᱹᱭ ᱫᱟ ᱯᱮ? ᱡᱩᱠᱛᱤ ᱥᱚᱝᱜᱚᱛᱚ ᱟᱯᱮᱭᱟᱜ ᱜᱟᱞᱢᱟᱨᱟᱣ ᱢᱮᱱᱟᱜᱼᱟ? ᱚᱠᱟᱴᱟᱜ ᱡᱩᱠᱛᱤ ᱥᱚᱝᱜᱚᱛᱚ ᱜᱟᱞᱢᱟᱨᱟᱣ ᱠᱟᱫᱟ ᱯᱮ? ᱫᱟᱹᱲ ᱛᱟᱵ ᱠᱮᱫᱟ ᱠᱚ, ᱫᱤᱞᱤᱯ ᱵᱟᱹᱵᱩ᱾ ᱟᱪᱪᱷᱟ, ᱟᱪᱪᱷᱟ, ᱟᱪᱪᱷᱟ᱾ ᱱᱩᱠᱩ ᱫᱚ, ᱜᱳᱨᱟᱪᱟᱸᱫ ᱵᱟᱹᱵᱩ, ᱱᱩᱠᱩ ᱫᱚ ᱮᱢᱚᱱ ᱦᱚᱲ ᱠᱟᱱᱟ ᱠᱚ, ᱢᱟᱱᱮ, ᱡᱟᱦᱟᱸ ᱰᱮᱲ ᱪᱟᱞᱟᱠᱤ ᱠᱚ ᱢᱮᱛᱟ ᱠᱚ᱾ ᱨᱟᱭᱱᱟᱛᱷ ᱵᱟᱹᱵᱩ, ᱚᱠᱟᱭ ᱫᱟ ᱨᱟᱭᱱᱟᱛᱷ ᱵᱟᱹᱵᱩ? ᱤᱧ ᱫᱚ ᱢᱤᱱᱟᱹᱧ ᱜᱮᱭᱟ, ᱟᱫᱚ ᱱᱩᱠᱩ ᱥᱟᱞᱟᱜ ᱟᱥᱚᱞᱮ ᱵᱚᱠᱟᱣ, ᱱᱩᱠᱩ ᱵᱟᱝ, ᱟᱲᱟᱜ ᱫᱚ ᱟᱲᱟᱜ ᱦᱩᱭᱩᱜ ᱜᱮᱭᱟ, ᱮᱠᱫᱚᱢ ᱟᱲᱟᱜ ᱦᱩᱭᱩᱜᱼᱟ, ᱠᱤᱱᱛᱩ ᱮᱛᱚ ᱵᱟᱡᱮ ᱵᱷᱟᱥᱟ ᱠᱚ ᱨᱚᱲ ᱟᱠᱟᱫᱟ᱾ ᱵᱟᱝ, ᱨᱚᱲ ᱦᱚᱪᱚ ᱠᱚ, ᱱᱚᱣᱟ ᱫᱤᱥᱚᱢ ᱦᱚᱲᱟᱜ ᱟᱸᱡᱚᱢ ᱨᱮᱱᱟᱜ ᱞᱟᱹᱠᱛᱤ ᱢᱮᱱᱟᱜᱼᱟ᱾ ᱦᱮᱸ, ᱦᱮᱸ, ᱱᱩᱠᱩ ᱡᱮ ᱱᱚᱣᱟ ᱵᱷᱟᱥᱟ ᱠᱚ, ᱱᱚᱝᱠᱟᱱ ᱵᱷᱟᱥᱟ, ᱦᱮᱸ᱾ ᱚᱡᱤᱛ ᱫᱟ, ᱤᱧ ᱞᱟᱹᱭ ᱞᱮᱜᱤᱧ, ᱟᱵᱚ ᱱᱩᱠᱩ ᱥᱚᱸᱜᱮ ᱜᱟᱞᱢᱟᱨᱟᱣ ᱨᱮᱱᱟᱜ ᱩᱫᱽᱫᱮᱥᱥᱚ ᱪᱮᱫ ᱛᱟᱦᱮᱸ ᱠᱟᱱ ᱛᱟᱵᱚᱱᱟ? ᱟᱵᱚ ᱵᱚᱱ ᱵᱩᱡᱷᱟᱹᱣ ᱠᱚᱣᱟ ᱡᱮ ᱦᱩᱞ ᱢᱟᱦᱟ ᱫᱚ ᱮᱢᱚᱱ ᱢᱤᱫᱴᱟᱝ ᱵᱤᱥᱮᱥ ᱫᱤᱱ ᱠᱟᱱ ᱛᱟᱵᱚᱱᱟ, ᱡᱟᱦᱟᱸ ᱫᱤᱱ ᱨᱮᱫᱚ ᱪᱷᱟᱹᱯᱨᱤ, ᱚᱨᱠᱮᱥᱴᱨᱟ ᱥᱮ ᱯᱟᱛᱟ ᱮᱱᱮᱡ ᱠᱚᱫᱚ ᱵᱟᱝ ᱜᱟᱱᱚᱜᱼᱟ᱾ ᱟᱫᱚ ᱩᱱᱠᱩ ᱫᱚᱠᱚ ᱪᱮᱫ ᱠᱚ ᱪᱤᱠᱟᱹᱭᱮᱫᱟ ᱠᱚ ᱡᱮ ᱠᱟᱠᱩ ᱡᱷᱟᱲᱠᱷᱚᱸᱰ ᱡᱟᱦᱟᱸ ᱠᱟᱠᱩ ᱯᱳᱥᱴ ᱪᱮᱫ ᱠᱟᱱ ᱛᱟᱠᱚᱣᱟ ᱴᱷᱤᱠᱟᱹᱱᱟ? ᱠᱟᱠᱩ ᱠᱟᱱᱟ, ᱛᱟᱯᱚᱨᱮ ᱳᱲᱤᱭᱟ ᱪᱤᱨᱩᱰᱤ, ᱠᱚᱢᱚᱞᱯᱩᱨ, ᱯᱩᱨᱵᱚ ᱥᱤᱝᱵᱷᱩᱢ, ᱡᱷᱟᱲᱠᱷᱚᱸᱰ᱾ ᱦᱳᱭ, ᱟᱫᱚ ᱩᱱᱠᱩ ᱡᱮ ᱦᱚᱸᱜᱼᱚᱭ ᱠᱚ ᱥᱟᱯᱲᱟᱣ ᱠᱟᱫᱟ ᱠᱚ 169 ᱛᱚᱢᱚ ᱦᱩᱞ ᱫᱤᱵᱚᱥ ᱞᱮᱥᱟᱲᱦᱮᱫ ᱛᱮ ᱪᱮᱫ ᱜᱟᱭᱟᱱ ᱯᱷᱟᱭᱟᱱ ᱠᱚ ᱥᱟᱯᱲᱟᱣ ᱠᱟᱫᱟ ᱠᱚ, ᱯᱟᱛᱟ ᱮᱱᱮᱡ ᱥᱟᱶᱛᱮ, ᱯᱟᱛᱟ ᱮᱱᱮᱡ ᱥᱟᱶᱛᱮ ᱚᱯᱮᱨᱟ ᱥᱴᱮᱡᱽ ᱪᱮᱛᱟᱱ ᱨᱮ ᱜᱟᱭᱟᱱ ᱦᱮᱯᱨᱟᱣ ᱟᱨ ᱚᱨᱠᱮᱥᱴᱨᱟ ᱫᱷᱟᱢᱟᱠᱟ᱾ ᱴᱷᱟᱶ ᱠᱟᱠᱩ ᱥᱤᱫᱩ ᱠᱟᱹᱱᱩ ᱜᱟᱭᱟᱱ ᱰᱟᱹᱦᱤ᱾ ᱟᱨ ᱱᱚᱰᱮ ᱡᱚᱦᱟᱨ ᱥᱟᱞᱟᱜ ᱠᱚ ᱞᱟᱹᱭ ᱮᱫᱟ, ᱱᱮᱰᱟ ᱟᱠᱟᱱ ᱫᱤᱱ ᱨᱮ ᱵᱩᱴᱟᱹ ᱟᱠᱟᱱ ᱴᱷᱟᱶ ᱨᱮ ᱥᱮᱴᱮᱨ ᱠᱟᱛᱮᱫ ᱦᱩᱞ ᱢᱟᱦᱟ ᱯᱟᱛᱟ ᱵᱚᱱ ᱥᱟᱹᱠᱷᱤ ᱥᱚᱵᱷᱟᱭ ᱢᱟ ᱵᱟᱲᱮ᱾ ᱦᱮᱸ, ᱛᱟᱦᱞᱮ ᱱᱩᱠᱩ ᱴᱷᱮᱱ ᱫᱚ ᱟᱵᱚ ᱢᱤᱫᱴᱟᱝ ᱡᱤᱱᱤᱥ ᱞᱚᱠᱠᱷᱚᱭ ᱛᱟᱵᱚᱱ ᱯᱮ, ᱦᱩᱞ ᱢᱟᱦᱟ ᱫᱚ ᱪᱮᱫ ᱠᱚ ᱢᱮᱛᱟᱜ ᱠᱟᱱᱟ? ᱦᱩᱞ ᱢᱟᱦᱟ ᱯᱟᱛᱟ ᱠᱚ ᱢᱮᱛᱟᱜ ᱠᱟᱱᱟ, ᱦᱩᱞ ᱢᱟᱦᱟ ᱫᱚ ᱯᱟᱛᱟ ᱠᱟᱱᱟ᱾ ᱦᱩᱞ ᱢᱟᱦᱟ ᱡᱮ ᱢᱤᱫᱴᱟᱝ ᱳᱭᱛᱤᱦᱟᱥᱤᱠ ᱛᱟৎᱯᱚᱨᱡᱚᱯᱩᱨᱱᱚ ᱢᱤᱫᱴᱟᱝ ᱫᱤᱱ ᱠᱟᱱ ᱛᱟᱵᱚᱱᱟ, ᱱᱚᱣᱟ ᱜᱮᱭᱟᱱ ᱵᱟᱹᱱᱩᱜ ᱛᱟᱠᱚᱣᱟ ᱱᱩᱠᱩ ᱴᱷᱮᱱ᱾ ᱟᱨ ᱱᱚᱣᱟ ᱜᱮᱭᱟᱱ ᱛᱟᱦᱮᱸ ᱞᱮᱱᱠᱷᱟᱱ ᱟᱵᱚ ᱥᱟᱝ ᱱᱚᱝᱠᱟ ᱫᱚ ᱵᱟᱝ ᱠᱚ ᱨᱚᱯᱚᱲ ᱠᱚᱜᱼᱟ᱾ ᱟᱵᱚ ᱥᱟᱝ ᱢᱤᱫᱴᱟᱝ ᱥᱩᱥᱨᱤᱝᱠᱷᱚᱞ ᱵᱷᱟᱵᱛᱮ ᱠᱚ ᱨᱚᱯᱚᱲ ᱠᱚᱜᱼᱟ ᱠᱚ᱾ ᱟᱵᱚ ᱫᱚ ᱵᱩᱡᱷᱟᱹᱣ ᱠᱚᱣᱟ ᱟᱵᱚ ᱛᱚ ᱱᱩᱠᱩ ᱫᱚ ᱟᱵᱚ ᱯᱳᱭᱞᱳ ᱡᱟᱦᱟᱸ ᱵᱷᱤᱰᱤᱭᱳ ᱵᱚᱱ ᱮᱢ ᱞᱮᱫᱟ ᱥᱮ ᱠᱚᱞ ᱨᱮᱠᱚᱨᱰ ᱵᱚᱱ ᱮᱢ ᱞᱮᱫᱟ, ᱚᱱᱟ ᱨᱮᱛᱚ ᱱᱚᱝᱠᱟ ᱱᱚᱡᱤᱨ ᱵᱟᱹᱱᱩᱜᱼᱟ ᱡᱮ ᱩᱱᱠᱩ ᱫᱷᱚᱢᱠᱟᱣ ᱟᱠᱟᱫ ᱠᱚᱣᱟ ᱵᱚᱱ, ᱟᱡᱮ ᱵᱟᱡᱮ ᱠᱟᱛᱷᱟ ᱵᱚᱱ ᱢᱮᱱ ᱠᱟᱜ ᱠᱚᱣᱟ, ᱚᱱᱟ ᱫᱚ ᱵᱷᱤᱰᱤᱭᱳ ᱜᱮ ᱞᱟᱹᱭᱟᱭ, ᱟᱵᱚ ᱫᱚ ᱞᱟᱹᱭ ᱵᱟᱝ ᱞᱟᱜᱟᱣ ᱵᱚᱱᱟ᱾ ᱟᱵᱚ ᱫᱚᱵᱚᱱ ᱢᱮᱛᱟ ᱠᱚ ᱠᱟᱱᱟ ᱡᱮ ᱧᱮᱞ ᱯᱮ ᱵᱚᱭᱦᱟ, ᱱᱚᱣᱟ ᱛᱚ ᱦᱩᱞ ᱫᱤᱵᱚᱥ ᱠᱟᱱ ᱛᱟᱵᱚᱱᱟ, ᱦᱮᱸ, ᱟᱵᱚᱨᱮᱱ ᱦᱩᱞᱜᱟᱹᱨᱤᱭᱟᱹ ᱱᱚᱰᱮ ᱡᱤᱣᱤ ᱠᱚ ᱟᱞᱟᱭ ᱞᱟᱜᱼᱟ, ᱢᱤᱫᱴᱟᱝ ᱟᱛᱛᱚ ᱵᱚᱞᱤᱫᱟᱱ᱾ ᱦᱮᱸ, ᱢᱤᱫᱴᱟᱝ ᱟᱛᱛᱚ ᱵᱚᱞᱤᱫᱟᱱ, ᱨᱚᱠᱛᱚ ᱡᱷᱚᱨᱟ ᱢᱤᱫᱴᱟᱝ ᱤᱛᱤᱦᱟᱥ ᱨᱚᱪᱚᱱᱟ ᱟᱠᱟᱱᱟ᱾ ᱮᱨᱯᱚᱨ ᱦᱚᱸᱜᱼᱚ ᱱᱚᱝᱠᱟᱱᱟᱜ ᱫᱤᱱ ᱨᱮ ᱟᱯᱮ ᱡᱮ ᱚᱨᱠᱮᱥᱴᱨᱟᱭ ᱫᱟᱯᱮ, ᱪᱷᱟᱹᱯᱨᱤᱭ ᱫᱟᱯᱮ, ᱛᱟᱨᱯᱚᱨᱮ ᱦᱚᱸᱜᱼᱚᱭ ᱯᱟᱛᱟ ᱮᱱᱮᱡ ᱫᱟᱯᱮ, ᱱᱚᱣᱟ ᱛᱚ ᱴᱷᱤᱠ ᱫᱚ ᱵᱟᱝ ᱦᱩᱭᱩᱜ ᱠᱟᱱᱟ᱾ ᱟᱫᱚ ᱦᱚᱸᱜᱼᱚ ᱱᱟ ᱨᱮᱱᱟᱜ ᱜᱮ ᱩᱱᱠᱩ ᱦᱚᱲ ᱮᱛᱚ ᱵᱮᱥᱤ ᱱᱚᱝᱨᱟᱢᱤ ᱵᱷᱟᱥᱟ ᱛᱮ ᱯᱷᱤᱰᱵᱮᱠ ᱠᱚ ᱮᱢ ᱮᱫᱟ, ᱡᱟᱦᱟᱸ ᱫᱚ ᱢᱚᱴᱮ ᱠᱟᱢᱢᱚ ᱵᱟᱝ ᱠᱟᱱᱟ᱾ ᱟᱫᱚ ᱡᱟᱭᱦᱳᱠ, ᱟᱫᱚ ᱱᱚᱣᱟ ᱫᱚ ᱫᱤᱥᱚᱢ ᱦᱚᱲ ᱠᱚ ᱵᱤᱪᱟᱹᱨᱟᱠᱚ, ᱫᱤᱥᱚᱢ ᱦᱚᱲ ᱦᱚᱸ ᱠᱟᱹᱴᱤᱡ ᱟᱸᱡᱚᱢ ᱱᱚᱣᱟ ᱠᱚ ᱞᱟᱹᱠ ᱠᱟᱱᱟ, ᱟᱸᱡᱚᱢ ᱦᱚᱪᱚ ᱠᱚ ᱞᱟᱹᱠ ᱠᱟᱱᱟ᱾ ᱟᱫᱚ ᱤᱧ ᱫᱚ ᱟᱹᱰᱤᱧ ᱚᱥᱚᱱᱛᱳᱥ ᱠᱟᱱᱟ᱾ ᱡᱟᱭᱦᱳᱠ, ᱚᱱᱟ ᱜᱮᱵᱚᱱ ᱨᱚᱯᱚᱲ ᱢᱮᱱᱛᱮ ᱥᱤᱧ ᱧᱤᱫᱟᱹ ᱠᱚ ᱯᱷᱳᱱ ᱠᱟᱣᱫᱮᱭᱟ, 4ᱴᱟ ᱥᱚᱢᱚᱭ ᱜᱚᱲᱟ ᱪᱟᱸᱫᱚ ᱵᱟᱹᱵᱩ᱾ ᱦᱮᱸ, ᱵᱷᱳᱨ 4ᱴᱟ᱾ ᱵᱷᱳᱨ 4ᱴᱟ ᱥᱚᱢᱚᱭ᱾ ᱟᱫᱚ ᱦᱚᱸᱜᱼᱚ ᱱᱚᱝᱠᱟ ᱢᱤᱫᱴᱟᱝ ᱥᱚᱢᱚᱭ ᱚᱥᱚᱢᱚᱭ ᱨᱮᱱᱟᱜ ᱵᱮᱯᱟᱨ ᱦᱚᱸ ᱢᱮᱱᱟᱜᱼᱟ, ᱛᱤᱨᱮ ᱨᱚᱯᱚᱲ, ᱦᱮᱸ᱾ ᱠᱷᱟᱨᱟᱯ ᱯᱟᱹᱣᱨᱟᱹ ᱧᱩ ᱠᱟᱛᱮ ᱠᱚ ᱯᱷᱳᱱ ᱠᱟᱫᱟ, ᱡᱚᱛᱚ ᱯᱟᱹᱣᱨᱟᱹ ᱠᱚ ᱢᱟᱹᱨᱩ ᱠᱟᱫᱟ᱾ ᱵᱟᱝ, ᱚᱱᱟ ᱨᱮᱠᱚᱨᱰ ᱦᱚᱸ ᱠᱟᱹᱴᱤᱡ ᱮᱢ ᱦᱩᱭᱩᱜ ᱠᱟᱱᱟ, ᱚᱱᱟ ᱨᱮᱠᱚᱨᱰ ᱦᱚᱸ ᱠᱟᱹᱴᱤᱡ ᱠᱚ ᱟᱸᱡᱚᱢ ᱦᱚᱪᱚᱱᱤᱡ᱾ ᱦᱮᱸ, ᱦᱮᱸ᱾ ᱚᱱᱟ ᱨᱮᱠᱚᱨᱰ, ᱱᱚᱜᱼᱚᱭ ᱱᱚᱣᱟ ᱨᱮᱠᱚᱨᱰ ᱱᱟᱜ ᱮᱢ ᱦᱩᱭᱩᱜ ᱠᱟᱱᱟ, ᱚᱱᱟ ᱠᱚ ᱨᱮᱠᱚᱨᱰ ᱠᱚ ᱟᱸᱡᱚᱢᱟ᱾ ᱟᱸᱡᱚᱢ ᱞᱮᱠᱷᱟᱱ ᱠᱚ ᱵᱩᱡᱟ 4ᱴᱟ ᱥᱚᱢᱚᱭ ᱪᱮᱫ ᱠᱚ ᱟᱠᱚ ᱯᱷᱳᱱ ᱠᱟᱛᱮ ᱪᱮᱫ ᱠᱚ ᱞᱟᱹᱭ ᱠᱮᱫᱟ᱾ ᱦᱮᱞᱳ᱾ ᱦᱮᱸ ᱜᱚᱝᱠᱮ, ᱢᱮᱱᱫᱟᱞᱤᱧ ᱥᱟᱹᱜᱩᱱ ᱥᱮᱛᱟᱜ᱾ ᱚᱠᱚᱭᱮᱢ ᱢᱮᱱᱫᱟ? ᱦᱮᱸ? ᱚᱠᱚᱭᱮᱢ ᱢᱮᱱᱫᱟ? ᱟᱹᱞᱤᱧ ᱫᱚ ᱦᱟᱸᱜ ᱡᱷᱟᱲᱠᱷᱚᱸᱰ ᱫᱤᱥᱚᱢ ᱠᱷᱚᱱᱟᱜ ᱞᱤᱧ ᱞᱟᱹᱭᱮᱫᱼᱟ᱾ ᱟᱪᱪᱷᱟ᱾ ᱢᱮᱱᱮᱫᱼᱟ ᱞᱤᱧ, ᱟᱞᱮᱭᱟᱜ ᱵᱷᱤᱰᱤᱭᱳ ᱠᱚᱵᱮᱱ ᱟᱲᱟᱜ ᱠᱮᱫ ᱫᱚ, ᱟᱫᱚ ᱫᱚᱦᱲᱟ ᱵᱷᱤᱰᱤᱭᱳ ᱨᱮ ᱟᱯᱰᱮᱴ ᱠᱚ ᱵᱟᱞᱮ ᱧᱟᱢᱮᱫᱼᱟ, ᱟᱫᱚ ᱚᱱᱟ ᱫᱷᱟᱨᱟ ᱛᱮᱞᱮ ᱯᱷᱳᱱᱟᱫ ᱵᱮᱱᱟ ᱠᱟᱹᱴᱤᱡ᱾ ᱚᱱᱟ ᱱᱤᱭᱮ, ᱚᱱᱟ ᱤᱭᱟᱹ ᱠᱟᱛᱮ, ᱟᱲᱟᱜ ᱠᱟᱛᱮ ᱛᱤᱱᱟᱹᱜ ᱜᱟᱱ ᱵᱮᱥ ᱵᱟᱹᱲᱤᱡ ᱥᱩᱱᱟᱢ ᱵᱮᱱ ᱟᱨᱡᱟᱣ ᱠᱮᱜᱼᱟ? ᱦᱮᱸ, ᱜᱟᱞᱢᱟᱨᱟᱣ ᱦᱩᱭᱩᱜᱼᱟ ᱚᱱᱟ ᱤᱫᱤ ᱠᱟᱛᱮ᱾ ᱟᱪᱪᱷᱟ᱾ ᱟᱢ ᱦᱤᱞᱳᱜ ᱛᱚ ᱜᱟᱞᱢᱟᱨᱟᱣ ᱢᱩᱪᱟᱹᱫ ᱠᱟᱛᱮ ᱫᱚ ᱵᱟᱢ ᱛᱟᱦᱮᱸ ᱞᱮᱱᱟ, ᱟᱢ ᱛᱚ ᱧᱤᱨ ᱮᱱᱟᱢ ᱞᱟᱹᱭ ᱠᱟᱛᱮ᱾ ᱟᱫᱚ ᱱᱤᱭᱟᱹ ᱤᱧ ᱫᱚ ᱠᱟᱛᱷᱟ ᱦᱩᱭᱩᱜ ᱠᱟᱱᱟ᱾ ᱟᱪᱪᱷᱟ ᱜᱚᱝᱠᱮ, ᱡᱟᱦᱟᱸ ᱡᱤᱱᱤᱥ ᱟᱞᱮ ᱞᱮ ᱵᱷᱩᱞ ᱟᱠᱟᱫᱟ, ᱵᱟᱹᱲᱤᱡ ᱟᱠᱟᱫᱟ ᱥᱮ ᱪᱤᱠᱟᱹᱣ ᱟᱠᱟᱫᱟ, ᱚᱱᱟ ᱠᱟᱹᱴᱤᱡ ᱦᱮᱡ ᱠᱟᱛᱮ ᱥᱚᱢᱟᱫᱷᱟᱱ ᱥᱮ ᱪᱤᱠᱟᱹᱭᱟᱵᱚᱱ᱾ ᱱᱚᱣᱟ ᱡᱤᱱᱤᱥ ᱟᱞᱮᱭᱟᱜ ᱥᱳᱥᱟᱞ ᱢᱤᱰᱤᱭᱟ ᱨᱮ ᱱᱩᱱᱟᱹᱜ ᱜᱟᱱ ᱟᱲᱟᱜ ᱟᱠᱟᱱᱟ, ᱛᱚ ᱵᱚᱠᱟ ᱪᱳᱫᱟ ᱟᱯᱮ ᱫᱚ ᱛᱟᱦᱞᱮ ᱜᱟᱯᱟ ᱜᱟᱱ ᱥᱮ ᱛᱮᱦᱮᱧ ᱜᱟᱱ ᱦᱮᱡ ᱠᱟᱛᱮ ᱠᱚᱢ ᱥᱮ ᱠᱚᱢ ᱟᱞᱮ ᱫᱚ ᱱᱚᱰᱮ ᱥᱩᱥᱟᱹᱨ ᱞᱮᱯᱮ ᱥᱮ ᱪᱤᱠᱟᱹᱭᱟᱞᱮ? 1 ᱢᱤᱱᱤᱴ, 1 ᱢᱤᱱᱤᱴ ᱜᱚᱝᱠᱮ, ᱟᱹᱞᱤᱧ ᱠᱟᱹᱴᱤᱡ ᱨᱚᱲ ᱦᱚᱪᱚ ᱟᱹᱞᱤᱧ ᱵᱮᱱ, ᱟᱹᱞᱤᱧ ᱠᱟᱹᱴᱤᱡ ᱨᱚᱲ ᱦᱚᱪᱚ ᱟᱹᱞᱤᱧ ᱵᱮᱱ᱾ ᱦᱮᱞᱳ ᱜᱚᱝᱠᱮ, ᱚᱠᱟᱭ ᱱᱟᱵᱮᱱ? ᱧᱩᱛᱩᱢ ᱠᱩᱞᱤᱭᱮ ᱯᱮ, ᱧᱩᱛᱩᱢ ᱠᱩᱞᱤᱭᱮ ᱯᱮ, ᱪᱮᱫ ᱧᱩᱛᱩᱢ ᱠᱟᱱ ᱛᱟᱭᱟ, ᱚᱠᱟᱨᱮᱱ ᱠᱟᱱᱟᱭ? ᱟᱯᱮ ᱚᱱᱟᱜᱮ, ᱟᱯᱮ ᱟᱫᱚ ᱠᱚᱢ ᱥᱮ ᱠᱚᱢ ᱟᱞᱮ ᱡᱚᱠᱷᱚᱱ ᱞᱮ ᱧᱮᱞ ᱧᱟᱢ ᱮᱫᱟ, ᱮᱠᱷᱚᱱ ᱟᱵᱚ ᱛᱚ ᱢᱤᱫᱴᱟᱝ ᱠᱚᱢᱤᱴᱤ ᱠᱟᱱᱟ᱾ ᱟᱯᱮ ᱜᱚᱝᱠᱮ, ᱱᱟᱥᱮᱱᱟᱜ ᱜᱚᱝᱠᱮ ᱴᱷᱮᱱ ᱢᱤᱫᱴᱤᱡ ᱤᱧᱟᱹᱜ ᱠᱩᱠᱞᱤᱧ ᱫᱚᱦᱚ ᱞᱮᱜᱮ, ᱱᱟᱥᱮᱱᱟᱜ᱾ ᱦᱮᱸ, ᱢᱟ᱾ ᱟᱪᱪᱷᱟ ᱜᱚᱝᱠᱮ, ᱟᱵᱮᱱᱟᱜ ᱧᱩᱛᱩᱢ ᱫᱚ? ᱱᱤᱛᱚᱜ ᱛᱤᱱᱟᱹᱜ ᱵᱟᱡᱟᱜ ᱠᱟᱱᱟ? ᱵᱟᱝᱜᱮ, ᱵᱟᱡᱟᱣ ᱥᱚᱢᱚᱭ ᱫᱚ ᱧᱮᱞ ᱵᱮᱱ, ᱵᱟᱡᱟᱣ ᱫᱚ ᱟᱵᱮᱱ ᱵᱟᱡᱟᱣ ᱞᱮᱠᱷᱟᱱ ᱥᱮ, 1ᱴᱟ, ᱵᱟᱝ, ᱱᱩᱭ ᱫᱚ ᱵᱟᱡᱟᱣ ᱞᱮᱠᱷᱟᱱ ᱜᱮ ᱡᱮ 1ᱴᱟ ᱵᱟᱡᱟᱣ ᱞᱮᱠᱷᱟᱱ ᱜᱮ ᱟᱨᱮ, ᱵᱟᱡᱟᱣ ᱥᱟᱶ ᱪᱮᱫ ᱢᱚᱛᱞᱚᱵ ᱠᱟᱱᱟ? ᱱᱤᱛᱚᱜ ᱛᱤᱱᱟᱹᱜ ᱵᱟᱡᱟᱜ ᱠᱟᱱᱟ? ᱵᱟᱡᱟᱣ ᱥᱟᱶ ᱫᱚ ᱠᱳᱱᱳ ᱢᱚᱛᱞᱚᱵ ᱵᱟᱹᱱᱩᱜ ᱟᱹᱱᱤᱡᱼᱟ᱾ ᱟᱯᱮ ᱫᱚ ᱯᱟᱹᱣᱨᱟᱹ ᱧᱩ ᱠᱟᱛᱮ ᱯᱮ ᱦᱮᱡ ᱠᱟᱱᱟ᱾ ᱟᱲᱟᱜ ᱥᱚᱢᱚᱭ ᱫᱚ ᱴᱟᱭᱤᱢ ᱧᱮᱞ ᱠᱟᱛᱮ ᱫᱚ ᱵᱟᱵᱮᱱ ᱟᱲᱟᱜ ᱟᱠᱟᱫᱟ ᱛᱚ᱾ ᱟᱞᱮ, ᱟᱸᱡᱚᱢ ᱵᱮᱱ, ᱟᱵᱮᱱ ᱟᱞᱮ ᱵᱮᱱ ᱠᱚᱢᱮᱱᱴ ᱠᱟᱱᱟ, ᱴᱷᱤᱠ ᱟᱪᱷᱮ? ᱟᱹᱞᱤᱧ ᱢᱤᱫᱴᱤᱡ ᱡᱤᱱᱤᱥ ᱫᱩᱠᱠᱷᱤᱛᱚ ᱟᱵᱮᱱᱟᱜ ᱠᱟᱛᱷᱟ ᱛᱮ᱾ ᱟᱯᱮ ᱛᱚ ᱟᱞᱮ ᱫᱚ ᱱᱚᱜᱼᱚᱭ 169 ᱛᱚᱢᱚ ᱟᱞᱮ ᱫᱚᱞᱮ ᱚᱞ ᱠᱟᱜᱼᱟ, ᱩᱪᱷᱟᱹᱱ ᱠᱟᱜᱼᱟ᱾ ᱢᱮᱱᱠᱷᱟᱱ ᱟᱯᱮ ᱯᱚᱥᱪᱤᱢ ᱵᱟᱝᱞᱟ ᱨᱮ ᱯᱨᱚᱛᱛᱮᱠᱴᱤ ᱦᱮᱱᱰᱵᱤᱞ ᱨᱮ ᱯᱨᱚᱛᱛᱮᱠᱴᱤ ᱞᱤᱠᱷᱚᱱ ᱞᱤᱧ ᱧᱮᱞᱟ 170 ᱛᱚᱢᱚ᱾ ᱛᱟᱦᱞᱮ ᱪᱮᱫ ᱟᱯᱮ ᱫᱚ ᱢᱟᱲᱟᱝ ᱛᱮ ᱡᱚᱛᱚ ᱠᱷᱚᱱ ᱟᱯᱮ ᱫᱚ ᱢᱟᱲᱟᱝ ᱛᱮ ᱥᱟᱹᱫᱷᱤᱱ ᱦᱩᱭ ᱞᱮᱱᱟ ᱠᱤ? ᱟᱨᱮ, ᱟᱯᱮ ᱵᱷᱩᱞ ᱯᱮ ᱠᱟᱹᱢᱤ ᱠᱟᱱᱟ ᱛᱚ, ᱚᱱᱟ ᱥᱩᱫᱷᱨᱟᱹᱜ ᱯᱮ᱾ ᱵᱷᱩᱞ, ᱟᱨᱮ ᱵᱷᱩᱞ ᱫᱚ ᱚᱠᱚᱭ ᱠᱟᱹᱢᱤ ᱠᱟᱱᱟ? ᱟᱞᱮ 169 ᱞᱮ ᱞᱟᱹᱭ ᱮᱫᱟ, ᱟᱵᱮᱱ 170 ᱵᱮᱱ ᱞᱟᱹᱭ ᱮᱫᱟ᱾ ᱠᱟᱹᱢᱤᱭᱮᱫᱟ, ᱟᱯᱮ ᱪᱤᱠᱟᱹ ᱞᱮᱠᱟ ᱛᱮᱯᱮ ᱵᱩᱡᱽ ᱠᱮᱭᱟ? ᱟᱨᱮ, ᱟᱯᱮ ᱫᱚ ᱯᱟᱹᱣᱨᱟᱹ ᱯᱮ ᱧᱩ ᱠᱟᱫᱟ, ᱱᱤᱛᱚᱜ 4ᱴᱟ 50 ᱥᱮᱛᱟᱜ ᱛᱚᱨᱟ ᱨᱮᱫᱚ ᱜᱚᱝᱠᱮ, ᱚᱠᱚᱭ ᱯᱟᱹᱣᱨᱟᱹ ᱫᱚᱭ ᱧᱩ ᱟᱵᱮᱱᱟ ᱥᱮᱛᱟᱜ ᱛᱚᱨᱟ ᱨᱮᱫᱚ? ᱟᱨᱮ, ᱱᱤᱛᱚᱜ ᱫᱚ 4ᱴᱟ 50 ᱵᱟᱡᱟᱜ ᱠᱟᱱᱟ, ᱱᱤᱛᱚᱜ ᱫᱚ ᱵᱟᱠᱚ ᱜᱟᱞᱢᱟᱨᱟᱣᱟ ᱱᱚᱣᱟ ᱤᱫᱤ ᱠᱟᱛᱮ ᱫᱚ᱾ ᱵᱚᱦᱚᱜ ᱵᱟᱹᱲᱤᱡ ᱠᱟᱱ ᱛᱟᱯᱮ ᱥᱮ ᱪᱮᱫ ᱟᱯᱮ ᱫᱚ? ᱵᱚᱦᱚᱜ ᱵᱟᱹᱲᱤᱡ ᱠᱟᱱ ᱛᱟᱯᱮ, ᱟᱯᱮ ᱠᱚᱝᱠᱟ ᱠᱟᱱᱟ ᱯᱮ ᱥᱮ ᱪᱤᱠᱟᱹ ᱠᱟᱱᱟ ᱯᱮ ᱟᱯᱮ ᱫᱚ? ᱵᱚᱦᱚᱜ ᱵᱟᱹᱲᱤᱡ ᱞᱮᱠᱟᱱᱟᱜ ᱠᱟᱹᱢᱤ ᱞᱮᱠᱷᱟᱱ ᱫᱚ ᱵᱚᱦᱚᱜ ᱵᱟᱹᱲᱤᱡᱚᱜ ᱜᱮᱭᱟ᱾ ᱦᱮᱸ ᱛᱚ, ᱵᱚᱦᱚᱜ ᱵᱟᱹᱲᱤᱡ ᱠᱟᱱ ᱛᱟᱯᱮ, ᱠᱟᱹᱢᱤ ᱞᱮᱠᱷᱟᱱ ᱵᱚᱦᱚᱜ ᱵᱟᱹᱲᱤᱡᱚᱜ ᱜᱮᱭᱟ᱾ ᱟᱯᱮ ᱫᱚ ᱜᱟᱞᱢᱟᱨᱟᱣ ᱨᱮ, ᱟᱸᱡᱚᱢ ᱯᱮ, ᱟᱸᱡᱚᱢ ᱯᱮ, ᱟᱸᱡᱚᱢ ᱯᱮ, ᱟᱯᱮ ᱜᱟᱞᱢᱟᱨᱟᱣ ᱨᱮ ᱴᱟᱭᱤᱢ ᱠᱟᱛᱮ ᱜᱟᱞᱢᱟᱨᱟᱣ ᱨᱮ ᱦᱤᱡᱩᱜ ᱯᱮ᱾ 170 ᱛᱚᱢᱚ ᱫᱚ ᱟᱯᱮ ᱚᱠᱟ ᱠᱷᱚᱱ ᱯᱮ ᱟᱹᱜᱩ ᱠᱮᱫᱟ? ᱟᱯᱮ ᱚᱠᱟ ᱠᱷᱚᱱ ᱯᱮ ᱟᱹᱜᱩ ᱠᱮᱫᱟ? ᱟᱞᱮ ᱫᱚ 69 ᱛᱚᱢᱚ ᱞᱮ ᱚᱞ ᱠᱮᱜᱼᱟ᱾ ᱟᱨᱮ, ᱚᱱᱟ ᱫᱚ ᱟᱯᱮᱭᱟᱜ ᱵᱟᱯᱚᱛᱛᱤ ᱥᱚᱢᱯᱚᱛᱛᱤ ᱫᱚ ᱵᱟᱝ ᱠᱟᱱᱟ᱾ ᱚᱱᱟ ᱞᱟᱹᱜᱤᱫ ᱫᱚ ᱵᱟᱵᱮᱱ ᱠᱚᱢᱮᱱᱴ ᱮᱫᱟ᱾ 169 ᱯᱮ ᱚᱱᱟ ᱚᱞᱟ᱾ ᱟᱯᱮᱭᱟᱜ ᱚᱱᱟ ᱫᱚ ᱵᱟᱯᱚᱛᱛᱤ ᱥᱚᱢᱯᱚᱛᱛᱤ ᱫᱚ ᱵᱟᱝ ᱠᱟᱱᱟ ᱡᱮ 169 ᱯᱮ ᱚᱞᱟ᱾ ᱵᱟᱝ, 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 ᱟᱞᱮ ᱫᱚ ᱵᱟᱯᱚᱛᱛᱤ ᱫᱚ ᱵᱟᱞᱮ ᱪᱟᱞᱟᱜ ᱠᱟᱱᱟ᱾ ᱟᱸᱡᱚᱢ ᱯᱮ, ᱞᱮᱣᱲᱟ, ᱟᱵᱮᱱ ᱫᱚ ᱢᱤᱫᱴᱤᱡ ᱥᱟᱠᱨᱟᱛ ᱨᱮ ᱞᱮᱣᱲᱟ ᱮᱲᱮ ᱵᱟᱨᱭᱟ ᱯᱟᱛᱟ ᱵᱮᱱ ᱵᱮᱛᱟᱣ ᱮᱫᱟ᱾ ᱟᱪᱪᱷᱟ, ᱟᱪᱪᱷᱟ, ᱴᱷᱤᱠ ᱟᱪᱷᱮ, ᱴᱷᱤᱠ ᱟᱪᱷᱮ᱾ ᱟᱯᱮ ᱠᱤ ᱯᱟᱹᱣᱨᱟᱹ ᱯᱮ ᱢᱟᱨᱟᱣ ᱠᱟᱛᱮ ᱥᱮᱛᱟᱜ ᱵᱮᱲᱟ ᱯᱮ ᱦᱮᱡ ᱮᱱᱟ ᱱᱚᱝᱠᱟ? ᱥᱮᱛᱟᱜ ᱵᱮᱲᱟ, ᱟᱞᱮ ᱥᱮᱛᱟᱜ ᱵᱮᱲᱟ, ᱥᱤᱸᱜᱟᱹᱲ ᱵᱮᱲᱟ ᱡᱚᱠᱷᱚᱱ ᱜᱮ, ᱟᱵᱮᱱ ᱫᱚ 170 ᱟᱨᱮ, ᱱᱤᱛᱚᱜ ᱫᱚ ᱠᱟᱛᱷᱟ ᱵᱟᱭ ᱦᱩᱭᱩᱜᱼᱟ᱾ ᱱᱤᱛᱚᱜ ᱫᱚ ᱠᱟᱛᱷᱟ ᱵᱟᱭ ᱦᱩᱭᱩᱜᱼᱟ᱾ ᱠᱟᱛᱷᱟ ᱦᱩᱭᱩᱜ ᱢᱮ, ᱠᱟᱛᱷᱟ ᱦᱤᱡᱩᱜ ᱢᱮ᱾ ᱟᱯᱮ ᱛᱤᱠᱤᱱ ᱵᱮᱲᱟ ᱦᱤᱡᱩᱜ ᱯᱮ, ᱛᱟᱨᱟᱥᱤᱧ ᱵᱮᱲᱟ ᱦᱤᱡᱩᱜ ᱯᱮ᱾ ᱦᱮᱸ? ᱟᱪᱪᱷᱟ, ᱴᱷᱤᱠ ᱜᱮᱭᱟ, ᱦᱤᱡᱩᱜ ᱯᱮ᱾ ᱚᱱᱟ ᱫᱚ ᱵᱷᱤᱭᱩᱡᱽ ᱰᱷᱮᱨ ᱞᱟᱹᱜᱤᱫ ᱛᱮ, ᱵᱷᱤᱭᱩᱡᱽ ᱰᱷᱮᱨ ᱞᱟᱹᱜᱤᱫ ᱛᱮ, ᱡᱮ ᱴᱤᱵᱷᱤ ᱪᱮᱱᱮᱞ ᱟᱞᱮᱭᱟᱜ ᱱᱚᱣᱟ ᱠᱟᱱᱟ, ᱟᱞᱮ ᱡᱮᱢᱚᱱ ᱴᱟᱠᱟ ᱞᱮ ᱠᱟᱢᱟᱣ ᱫᱟᱲᱮᱭᱟᱜ ᱞᱮᱠᱟ᱾ ᱧᱮᱞ ᱞᱮᱯᱮ, ᱡᱟᱦᱟᱸ ᱡᱤᱱᱤᱥ ᱞᱮ ᱧᱮᱞᱟ, ᱚᱱᱟ ᱜᱮᱞᱮ ᱵᱷᱟᱭᱨᱟᱞᱟ᱾ ᱱᱩᱠᱩᱣᱟᱜ ᱫᱚ ᱱᱚᱣᱟ ᱵᱮᱵᱽᱥᱟ ᱠᱟᱱᱟ᱾ ᱵᱮᱵᱽᱥᱟ ᱠᱟᱱᱟ, ᱵᱮᱵᱽᱥᱟ ᱨᱮᱠᱚ ᱯᱚᱨᱤᱱᱚᱛᱚ ᱟᱠᱟᱱᱟ ᱱᱩᱠᱩ ᱫᱚ᱾ ᱵᱚᱦᱚᱜ ᱵᱟᱹᱲᱤᱡ ᱠᱟᱱ ᱛᱟᱯᱮᱭᱟ, ᱵᱚᱦᱚᱜ ᱵᱟᱹᱲᱤᱡ ᱠᱟᱱ ᱛᱟᱯᱮᱭᱟ᱾ ᱟᱪᱪᱷᱟ, ᱨᱟᱸᱪᱤ ᱥᱮᱫ ᱪᱟᱞᱟᱜ ᱯᱮ, ᱵᱚᱦᱚᱜ ᱴᱷᱤᱠ ᱟᱹᱜᱩᱭ ᱛᱟᱯᱮ᱾ ᱟᱨᱮ, ᱵᱚᱦᱚᱜ ᱵᱟᱹᱲᱤᱡ ᱠᱟᱱ ᱛᱟᱯᱮᱭᱟ, ᱟᱯᱮ ᱫᱚ 4:50 ᱵᱟᱡᱟᱜ ᱠᱟᱱᱟ, ᱱᱤᱛᱚᱜ ᱫᱚ ᱵᱟᱠᱚ ᱦᱤᱡᱩᱜ ᱠᱟᱱᱟ᱾ ᱟᱵᱚ ᱵᱚᱱ ᱜᱟᱞᱢᱟᱨᱟᱣᱟ, ᱥᱮᱛᱟᱜ ᱥᱮᱫ ᱵᱚᱱ, ᱛᱤᱠᱤᱱ ᱥᱮᱫ ᱵᱚᱱ ᱜᱟᱞᱢᱟᱨᱟᱣᱟ, ᱛᱟᱨᱟᱥᱤᱧ ᱥᱮᱫ ᱵᱚᱱ ᱜᱟᱞᱢᱟᱨᱟᱣᱟ, ᱟᱹᱭᱩᱵ ᱥᱮᱫ ᱵᱚᱱ ᱜᱟᱞᱢᱟᱨᱟᱣᱟ, ᱦᱤᱡᱩᱜ ᱯᱮᱥᱮ ᱜᱟᱞᱢᱟᱨᱟᱣ ᱟᱵᱚᱱ ᱦᱟᱸᱜ᱾ ᱪᱮᱫ ᱚᱥᱩᱵᱤᱫᱷᱟ ᱢᱮᱱᱟᱜᱼᱟ? ᱵᱮᱥ ᱢᱟᱨᱟᱝ ᱢᱟᱨᱟᱝ ᱛᱮ, ᱢᱟᱨᱟᱝ ᱢᱟᱨᱟᱝ ᱛᱮ᱾ ᱟᱨᱮ, ᱟᱞᱮ ᱫᱚ ᱢᱟᱨᱟᱝ ᱢᱟᱨᱟᱝ ᱵᱟᱞᱮ ᱛᱷᱩᱛᱤᱭᱟ᱾ ᱟᱞᱮ ᱫᱚ ᱥᱚᱡᱟᱜᱽ ᱵᱮᱠᱛᱤ ᱠᱟᱱᱟᱞᱮ, ᱵᱩᱡᱷᱟᱹᱣᱟᱞᱮ ᱠᱟᱛᱷᱟ᱾ ᱟᱯᱮ ᱵᱷᱩᱞ ᱯᱮ ᱠᱟᱹᱢᱤᱭᱮᱫᱟ, ᱚᱱᱟ ᱠᱚ ᱢᱮᱱ ᱠᱟᱛᱮ᱾ ᱱᱚᱰᱮ ᱡᱮ ᱱᱚᱜᱼᱚᱭ ᱯᱟᱛᱟ ᱮᱱᱮᱡ ᱦᱩᱭᱩᱜ ᱠᱟᱱᱟ, ᱱᱚᱰᱮ ᱜᱮ ᱪᱟᱞᱟᱜ ᱯᱮ ᱥᱮ, ᱱᱚᱜᱼᱚᱭ ᱡᱮ ᱠᱩᱸᱫᱽᱨᱤ ᱦᱩᱭᱩᱜ ᱠᱟᱱᱟ, ᱱᱚᱰᱮ ᱜᱮ ᱪᱟᱞᱟᱜ ᱯᱮ ᱥᱩᱫᱷᱩ᱾ ᱵᱟᱹᱲᱤᱡ ᱠᱟᱱ ᱛᱟᱯᱮᱭᱟ ᱵᱚᱦᱚᱜ ᱥᱟᱰᱮᱭᱟ᱾ ᱟᱞᱮ ᱡᱮ ᱫᱚᱥᱟᱨ ᱦᱤᱞᱳᱜ ᱟᱨᱮ ᱵᱚᱦᱚᱜ ᱨᱮᱭᱟᱲ ᱛᱟᱯᱮ ᱵᱚᱭᱦᱟ, ᱵᱚᱦᱚᱜ ᱨᱮᱭᱟᱲ ᱛᱟᱯᱮ, ᱵᱚᱦᱚᱜ ᱟᱞᱚᱯᱮ ᱞᱚᱞᱚᱭ ᱛᱟᱯᱮᱭᱟ᱾ ᱟᱯᱮᱭᱟᱜ ᱫᱚ ᱱᱤᱛᱚᱜ ᱫᱚ, ᱟᱨᱮ ᱱᱤᱛᱚᱜ ᱦᱤᱡᱩᱜ ᱯᱮ, ᱚᱠᱟ ᱨᱮᱯᱮ ᱜᱟᱞᱢᱟᱨᱟᱣᱟ? ᱟᱸᱡᱚᱢ ᱯᱮ, ᱟᱸᱡᱚᱢ ᱯᱮ, ᱧᱩᱛᱩᱢ ᱠᱩᱞᱤ ᱞᱮᱯᱮ, ᱩᱱᱤᱭᱟᱜ ᱴᱷᱤᱠᱟᱹᱱᱟ ᱠᱩᱞᱤ ᱞᱮᱯᱮ᱾ ᱟᱸᱡᱚᱢ ᱯᱮ ᱦᱳ, ᱟᱞᱚᱯᱮ ᱵᱚᱠᱟᱜᱼᱟ, ᱟᱞᱚᱯᱮ ᱪᱤᱞᱞᱟᱜᱼᱟ, ᱛᱷᱤᱨᱚᱜ ᱯᱮ᱾ ᱱᱤᱛᱚᱜ ᱫᱚ ᱥᱮᱛᱟᱜ ᱵᱮᱲᱟ ᱠᱟᱱᱟ, ᱟᱯᱮ ᱯᱮ ᱵᱚᱠᱟᱣ ᱠᱟᱱᱟ᱾ ᱤᱧ ᱫᱚ ᱱᱤᱛᱚᱜ ᱫᱚ ᱵᱟᱹᱥᱤ ᱢᱚᱪᱟ ᱛᱮᱫᱚ ᱵᱟᱹᱧ ᱜᱟᱞᱢᱟᱨᱟᱜᱼᱟ ᱱᱚᱣᱟ ᱠᱚ ᱤᱫᱤ ᱠᱟᱛᱮ᱾ ᱱᱤᱛᱚᱜ ᱫᱚ ᱟᱯᱮ ᱥᱚᱸᱜᱮ ᱵᱟᱹᱧ ᱜᱟᱞᱢᱟᱨᱟᱜᱼᱟ᱾ ᱮᱭ ᱯᱟᱜᱽᱞᱟ, ᱛᱷᱤᱨᱚᱜ ᱯᱮᱭᱟ ᱯᱟᱜᱽᱞᱟ᱾ ᱮᱭᱟ ᱯᱟᱜᱽᱞᱟ, ᱛᱷᱤᱨ ᱦᱟᱛᱟᱲᱚᱜ ᱯᱮ, ᱱᱤᱛᱚᱜ ᱫᱚ ᱵᱟᱹᱥᱤ ᱢᱚᱪᱟ ᱠᱟᱱ ᱛᱟᱵᱚᱱᱟ᱾ ᱟᱪᱪᱷᱟ, ᱴᱷᱤᱠ ᱜᱮᱭᱟ ᱵᱚᱭᱦᱟ, ᱵᱟᱹᱥᱤ ᱢᱚᱪᱟ ᱠᱟᱱᱟ ᱱᱤᱛᱚᱜ ᱫᱚ, ᱵᱟᱢ ᱜᱟᱞᱢᱟᱨᱟᱜᱼᱟ᱾ ᱩᱱᱤ ᱫᱚ ᱡᱚᱛᱚ ᱛᱮᱜᱮ ᱵᱟᱲᱟᱭᱟ᱾ ᱟᱢᱟᱜ ᱚᱱᱟ ᱤᱭᱟᱹ ᱵᱟᱹᱱᱩᱜ ᱛᱟᱢᱟ᱾ ᱟᱪᱪᱷᱟ, ᱟᱪᱪᱷᱟ, ᱛᱤᱨᱮᱯᱮ ᱜᱟᱞᱢᱟᱨᱟᱜᱼᱟ ᱞᱟᱹᱭ ᱯᱮ ᱥᱮ ᱦᱟᱸᱜ᱾ ᱱᱤᱛᱚᱜ ᱫᱚ ᱥᱮᱛᱟᱜ ᱵᱮᱲᱟ ᱠᱟᱱ ᱫᱚ, ᱱᱤᱛᱚᱜ ᱫᱚ ᱵᱟᱵᱚ ᱜᱟᱞᱢᱟᱨᱟᱜᱼᱟ᱾ ᱟᱢ ᱫᱚ ᱪᱮᱫ ᱠᱟᱱᱟ? ᱚᱱᱟ ᱫᱚ ᱵᱤᱡᱽᱱᱮᱥ ᱮᱢ ᱠᱷᱩᱞᱟᱹᱣ ᱠᱟᱫᱟ, ᱨᱮᱠᱚᱨᱰ ᱠᱟᱛᱮᱢ ᱟᱲᱟᱜᱟ᱾ ᱟᱢ ᱨᱮᱠᱚᱨᱰ ᱠᱟᱛᱮ ᱟᱢ ᱵᱤᱡᱽᱱᱮᱥ ᱮᱢ ᱠᱷᱩᱞᱟᱹᱣ ᱠᱟᱫᱟ ᱱᱚᱣᱟ ᱫᱚ ᱥᱮ ᱪᱮᱫ? ᱟᱪᱪᱷᱟ, ᱜᱟᱞᱢᱟᱨᱟᱜ ᱟᱵᱚᱱ ᱭᱟ ᱵᱚᱭᱦᱟ, ᱱᱤᱛᱚᱜ ᱫᱚ ᱵᱟᱝ᱾ ᱜᱟᱞᱢᱟᱨᱟᱣ ᱫᱚ ᱵᱟᱝ ᱦᱩᱭᱩᱜ ᱠᱟᱱᱟ᱾ ᱟᱞᱮ ᱡᱩᱫᱤ ᱚᱱᱟ 70 ᱟᱨ 69 ᱨᱮᱭᱟᱜ ᱛᱚᱯᱷᱟᱛ ᱵᱟᱢ ᱩᱫᱩᱜ ᱫᱟᱲᱮᱭᱟᱞᱮ ᱠᱟᱱᱟ, ᱛᱟᱦᱚᱞᱮ ᱟᱵᱮᱱ ᱯᱟᱸᱡᱟ ᱵᱟᱵᱮᱱ ᱵᱟᱥᱠᱮ ᱫᱟᱠᱟ ᱜᱮᱫ ᱠᱟᱛᱮ ᱞᱮ ᱞᱟᱜᱟ ᱢᱮᱭᱟ᱾ ᱦᱮᱸ ᱭᱟ, ᱦᱮᱸ, ᱦᱮᱸ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱵᱟᱥᱠᱮ ᱫᱟᱠᱟ ᱜᱮᱫ ᱠᱟᱛᱮ ᱞᱮ ᱞᱟᱜᱟ ᱢᱮᱭᱟ᱾ ᱟᱞᱮ ᱠᱳᱞᱠᱟᱛᱟ ᱨᱮ ᱨᱮᱞᱤ ᱫᱟᱞᱮ, ᱥᱤᱫᱩ ᱠᱟᱹᱱᱦᱩ ᱰᱟᱦᱟᱨ ᱨᱮ᱾ ᱫᱟᱫᱟ, ᱠᱳᱞᱠᱟᱛᱟ ᱨᱮ ᱟᱞᱮ ᱠᱳᱞᱠᱟᱛᱟ ᱨᱮᱞᱮ ᱨᱮᱞᱤ ᱫᱟ ᱦᱳ, 170, 170᱾ ᱦᱤᱡᱩᱜ ᱯᱮ, ᱱᱚᱰᱮ ᱟᱞᱚᱯᱮ, ᱥᱮᱛᱟᱜ ᱯᱟᱭᱟᱨ ᱨᱮᱫᱚ ᱟᱞᱚᱯᱮ ᱜᱟᱡᱟᱲ ᱛᱟᱵᱚᱱᱟ ᱱᱤᱛᱚᱜ ᱫᱚ, ᱛᱷᱤᱨ ᱦᱟᱛᱟᱲ᱾ ᱯᱚᱱᱰᱤᱛ ᱨᱚᱜᱷᱩᱱᱟᱛᱷ ᱢᱩᱨᱢᱩ ᱯᱷᱳᱴᱳ ᱪᱮᱛᱟᱱ ᱨᱮᱯᱮ ᱫᱚᱱ ᱮᱫᱟ, ᱠᱳᱞᱠᱟᱛᱟ ᱨᱮ ᱪᱮᱫ ᱯᱮ ᱪᱤᱠᱟᱹᱭᱟ ᱟᱯᱮ ᱫᱚ? ᱱᱤᱛᱚᱜ ᱫᱚ ᱟᱞᱚᱯᱮ ᱜᱟᱡᱟᱲᱟ ᱥᱮ, ᱛᱷᱤᱨ ᱦᱟᱛᱟᱲᱚᱜ ᱛᱟᱵᱚᱱ ᱯᱮ᱾ ᱱᱚᱰᱮ ᱟᱹᱰᱤ ᱜᱟᱱ ᱢᱮᱱᱟᱜ ᱠᱚᱣᱟ, ᱵᱟᱝ ᱫᱚᱠᱚ ᱯᱟᱹᱣᱨᱟᱹ ᱯᱟᱹᱣᱨᱟᱹ ᱠᱚ ᱧᱩ ᱠᱟᱜ ᱞᱮᱠᱟ ᱜᱤᱧ ᱵᱩᱡᱷᱟᱹᱣᱮᱫ ᱠᱚᱣᱟ᱾ ᱢᱟᱱᱮ ᱟᱹᱛᱷᱟᱹᱲᱤᱭᱟᱹ ᱜᱮ ᱵᱟᱸᱠᱟ ᱥᱟᱹᱴᱭᱟᱹ ᱛᱷᱩᱛᱤ ᱠᱚ ᱮᱦᱚᱵ ᱠᱮᱫᱟ, ᱟᱹᱛᱷᱟᱹᱲᱤᱭᱟᱹ ᱜᱮ᱾ ᱟᱫᱚᱧ ᱢᱮᱛᱟ ᱠᱚ ᱠᱟᱱᱟ, ᱱᱤᱛᱚᱜ ᱵᱟᱹᱥᱤ ᱢᱚᱪᱟ ᱛᱮᱫᱚ ᱵᱟᱵᱚᱱ ᱨᱚᱲᱟ, ᱟᱨ ᱛᱤᱠᱤᱱ ᱛᱟᱨᱟᱥᱤᱧ ᱵᱚᱱ ᱨᱚᱯᱚᱲᱟ, ᱟᱞᱳᱪᱚᱱᱟ ᱵᱚᱱ, ᱜᱟᱞᱢᱟᱨᱟᱣ ᱵᱚᱱ᱾ ᱟᱵᱚ ᱥᱚᱸᱜᱮ ᱫᱚ ᱚᱠᱚᱭᱟᱜ ᱦᱚᱸ ᱠᱟᱹᱭᱡᱟᱹ ᱠᱷᱟᱹᱯᱟᱹᱨᱤ ᱫᱚ ᱵᱟᱹᱱᱩᱜ ᱛᱟᱵᱚᱱᱟ᱾ ᱵᱚᱞᱮ ᱠᱤ ᱟᱯᱮ ᱦᱩᱞ ᱢᱟᱦᱟ ᱨᱮ ᱡᱟᱦᱟᱸ ᱠᱟᱹᱢᱤ ᱠᱟᱱᱟ, ᱚᱱᱟ ᱨᱮᱱᱟᱜ ᱦᱤᱲᱤᱡ ᱥᱩᱸᱫᱽᱨᱟᱹᱣ ᱟᱨᱠᱤ ᱠᱚ, ᱢᱟᱱᱮ ᱯᱟᱛᱟᱭ ᱫᱟᱯᱮ ᱡᱮᱢᱚᱱ, ᱥᱮ ᱯᱟᱛᱟ ᱫᱚ ᱵᱟᱵᱚᱱ ᱯᱟᱛᱟᱭ ᱢᱟ, ᱥᱮ ᱵᱟᱵᱚᱱ ᱪᱷᱟᱯᱚᱞ ᱰᱤᱡᱮ ᱮᱱᱮᱡ ᱵᱟᱵᱚᱱ ᱠᱚᱨᱟᱣ ᱢᱟ, ᱱᱚᱣᱟ ᱜᱮ ᱟᱵᱚᱣᱟᱜ ᱫᱚ ᱠᱟᱛᱷᱟ ᱠᱟᱱᱟ᱾ ᱟᱫᱚ ᱱᱚᱣᱟ ᱠᱟᱛᱷᱟ ᱜᱮ ᱱᱩᱠᱩ ᱱᱚᱝᱠᱟ ᱠᱟᱛᱮ ᱠᱚ ᱞᱟᱹᱭ ᱯᱟᱨᱚᱢ ᱤᱫᱤ ᱠᱮᱫᱟ, ᱡᱟᱦᱟᱸ ᱫᱚ ᱵᱟᱸᱠᱟ ᱥᱟᱹᱴᱭᱟᱹ ᱟᱹᱲᱤᱥ ᱜᱮ, ᱱᱩᱠᱩ ᱵᱚᱞᱮ ᱥᱚᱦᱚᱨ ᱵᱟᱡᱟᱨ ᱵᱟ ᱟᱛᱳ ᱴᱚᱞᱟ ᱨᱮ ᱡᱟᱦᱟᱸᱭ ᱱᱩᱠᱩ ᱥᱮᱛᱟ ᱠᱚ ᱡᱚᱠᱷᱚᱱ ᱢᱤᱫᱴᱟᱝ ᱮ ᱵᱷᱳᱜ ᱞᱮᱠᱷᱟᱱ ᱜᱮ ᱟᱹᱰᱤ ᱜᱟᱱ ᱢᱤᱫ ᱥᱟᱶ ᱛᱮᱠᱚ ᱵᱷᱳᱜᱟ, ᱴᱷᱤᱠ ᱱᱚᱝᱠᱟ᱾ ᱱᱚᱜᱼᱚᱭ ᱡᱮ ᱱᱚᱝᱠᱟ, ᱱᱚᱣᱟ ᱫᱚ ᱵᱟᱝ ᱵᱩᱡᱽ ᱧᱟᱢ ᱥᱮ ᱵᱟᱝ ᱩᱭᱦᱟᱹᱨ ᱵᱷᱟᱵᱽᱱᱟ ᱥᱚᱴᱷᱤᱠ ᱵᱟᱝ ᱟᱱ ᱦᱚᱲ ᱠᱟᱱᱟ ᱠᱚ, ᱟᱹᱭᱠᱟᱹᱣ ᱠᱮᱫ ᱠᱚᱣᱟ᱾ ᱱᱩᱠᱩ ᱫᱚ ᱠᱚᱢᱤᱴᱤ ᱠᱚ ᱪᱟᱞᱟᱣ ᱮᱫᱟ᱾ ᱟᱨ ᱥᱚᱱᱫᱮᱦᱚ ᱢᱮᱱᱟᱜᱼᱟ, ᱱᱩᱠᱩ ᱠᱚᱢᱤᱴᱤ ᱡᱟᱦᱟᱸ ᱟᱠᱷᱲᱟ ᱠᱚ ᱥᱟᱯᱲᱟᱣ ᱮᱫᱟ, ᱚᱱᱟ ᱠᱚᱢᱤᱴᱤ ᱟᱠᱷᱲᱟ ᱪᱟᱪᱞᱟᱣ ᱦᱤᱞᱳᱜ ᱩᱱᱠᱩ ᱥᱮ ᱥᱚᱛᱮ ᱠᱚ ᱛᱟᱦᱮᱱᱟ, ᱤᱧᱟᱹᱜ ᱛᱚ ᱥᱚᱱᱫᱮᱦᱚ ᱦᱩᱭᱩᱜ ᱠᱟᱱᱟ᱾ ᱦᱮᱸ, ᱛᱚ ᱡᱟᱭᱦᱳᱠ, ᱱᱚᱜᱼᱚ ᱱᱚᱝᱠᱟ ᱦᱚᱲ ᱠᱚᱜᱮ ᱟᱞᱮ ᱥᱟᱹᱨᱤ ᱫᱷᱚᱨᱚᱢ ᱮᱵᱷᱮᱱ ᱟᱲᱟᱝ ᱠᱷᱚᱱᱟᱜ ᱢᱚᱴᱟᱢᱩᱴᱤ ᱡᱟᱦᱟᱸᱛᱮ ᱦᱚᱲ ᱞᱮ ᱤᱭᱟᱹ ᱫᱟᱲᱮᱭᱟᱠᱚ ᱢᱟ, ᱟᱵᱚᱣᱟᱜ ᱢᱩᱞ ᱰᱟᱦᱟᱨ ᱛᱮ ᱟᱹᱜᱩ ᱜᱟᱱᱚᱜ ᱢᱟ, ᱚᱱᱟᱜᱮ᱾ ᱟᱫᱚ ᱛᱮᱦᱮᱧᱟᱜ ᱠᱟᱛᱷᱟ ᱜᱟᱞᱢᱟᱨᱟᱣ ᱨᱮᱦᱚᱸ ᱧᱮᱞ ᱢᱮ, ᱱᱩᱠᱩ ᱤᱧ ᱠᱚ ᱢᱤᱛᱟᱹᱧ ᱠᱟᱱᱟ, "ᱟᱵᱮᱱᱟᱜ ᱧᱩᱛᱩᱢ ᱞᱟᱹᱭ ᱵᱤᱱ᱾" ᱟᱫᱚ ᱟᱵᱮᱱᱟᱜ ᱧᱩᱛᱩᱢ ᱢᱟᱱᱮ, ᱟᱵᱮᱱᱟᱜ ᱢᱟᱱᱮ ᱫᱚ ᱟᱵᱮᱱ ᱫᱚ ᱤᱧ ᱫᱚ ᱚᱠᱚᱭ? ᱤᱧ ᱵᱟᱦᱚᱧᱦᱟᱨᱤᱧ ᱟᱵᱮᱱᱤᱧᱟ, ᱤᱧ ᱦᱚᱧᱦᱟᱨᱤᱧ ᱦᱟᱲᱟᱢᱮ ᱟᱵᱮᱱᱤᱧᱟ, ᱦᱟᱱᱦᱟᱨᱤᱧ ᱵᱩᱲᱦᱤ ᱟᱵᱮᱱᱤᱧᱟ, ᱱᱩᱠᱩ ᱠᱚ ᱟᱵᱮᱱᱤᱧᱟ, ᱥᱮ ᱤᱧ ᱟᱡᱷᱱᱟᱨᱤᱧ ᱟᱵᱮᱱᱤᱧᱟ, ᱱᱩᱠᱩ ᱠᱚ ᱦᱩᱭ ᱫᱟᱲᱮᱭᱟᱜᱼᱟ᱾ ᱢᱮᱱᱠᱷᱟᱱ ᱱᱩᱠᱩ ᱫᱚ ᱡᱷᱚᱛᱚ ᱤᱧ ᱠᱚ ᱟᱵᱮᱱᱤᱧ ᱠᱟᱱᱟ᱾ ᱟᱫᱚ ᱤᱧᱟᱹᱜ ᱠᱟᱛᱷᱟ ᱫᱚ ᱚᱱᱮ ᱚᱸᱰᱮ ᱜᱮ ᱛᱟᱦᱮᱸ ᱠᱟᱱᱟ ᱡᱮ ᱤᱧ ᱛᱚ ᱟᱯᱮ ᱡᱟᱶᱟᱭ ᱫᱚᱧ ᱵᱟᱝ ᱠᱟᱱᱟ, ᱤᱧᱤᱧ ᱞᱟᱹᱭᱟ ᱥᱮ ᱟᱞᱮ ᱠᱚᱣᱟᱜ ᱤᱧ ᱞᱟᱹᱭᱟ? ᱟᱫᱚ ᱱᱚᱜᱼᱚᱭ ᱡᱮ ᱤᱧ ᱟᱨ ᱤᱧ, ᱟᱵᱮᱱ, ᱟᱯᱮ, ᱱᱚᱣᱟ ᱜᱮ ᱵᱟᱠᱚ ᱵᱟᱰᱟᱭᱟ᱾ ᱱᱩᱠᱩ ᱫᱚ ᱚᱱᱟ ᱡᱷᱟᱲᱠᱷᱚᱸᱰ ᱡᱟᱯᱟᱜ ᱨᱮᱱ ᱦᱚᱲ ᱵᱟ ᱡᱷᱟᱲᱠᱷᱚᱸᱰ ᱦᱚᱲ ᱠᱟᱱᱟ ᱠᱚ᱾ ᱡᱟᱭᱦᱳᱠ, ᱱᱩᱠᱩᱣᱟᱜ ᱱᱚᱣᱟ ᱥᱤᱠᱷᱱᱟᱹᱛ ᱨᱮᱱᱟᱜ ᱫᱚᱢᱮ ᱫᱚᱨᱠᱟᱨ ᱢᱮᱱᱟᱜᱼᱟ ᱵᱚᱞᱮᱧ ᱢᱚᱱᱮᱭᱟ᱾ ᱢᱤᱫᱴᱟᱝ ᱵᱟᱨᱭᱟ ᱡᱟᱦᱟᱸ ᱠᱟᱛᱷᱟ ᱟᱸᱡᱚᱢᱮᱱᱟ, ᱡᱟᱦᱟᱸ ᱫᱚ ᱱᱚᱣᱟ ᱵᱷᱤᱰᱤᱭᱳ ᱱᱚᱣᱟ ᱪᱮᱱᱮᱞ ᱨᱮ ᱮᱢ ᱜᱮ ᱚᱥᱚᱢᱵᱷᱚᱵ ᱠᱟᱱᱟ ᱟᱨᱠᱤ᱾ ᱢᱟᱱᱮ ᱱᱚᱣᱟ ᱵᱷᱤᱰᱤᱭᱳ ᱡᱟᱦᱟᱸ ᱟᱵᱚ ᱡᱟᱦᱟᱸ ᱵᱚᱱ ᱨᱚᱯᱚᱲᱟ, ᱟᱵᱚ ᱡᱟᱦᱟᱸ ᱵᱚᱱ ᱜᱟᱞᱚᱪᱟ, ᱟᱹᱰᱤ ᱵᱷᱟᱜᱤ ᱵᱷᱟᱜᱤ ᱦᱚᱲ, ᱟᱹᱰᱤ ᱵᱩᱫᱽᱫᱷᱤᱡᱤᱵᱤ ᱦᱚᱲ, ᱜᱮᱭᱟᱱᱤ ᱦᱚᱲ, ᱦᱮᱸ, ᱯᱟᱨᱜᱟᱱᱟ ᱵᱟᱵᱟ ᱠᱚ ᱠᱤᱝᱵᱟ ᱥᱩᱥᱟᱹᱨᱤᱭᱟᱹ ᱚᱱᱠᱟᱱ ᱜᱚᱢᱠᱮ ᱠᱚ, ᱦᱮᱸ, ᱢᱟᱱᱱᱚ ᱜᱩᱱᱱᱚ ᱦᱚᱲ ᱱᱚᱣᱟ ᱵᱷᱤᱰᱤᱭᱳ, ᱟᱵᱚᱣᱟᱜ ᱵᱷᱤᱰᱤᱭᱳ ᱡᱟᱦᱟᱸ ᱟᱵᱚᱣᱟᱜ ᱥᱟᱶᱛᱟ ᱤᱫᱤ ᱠᱟᱛᱮ ᱵᱚᱱ ᱨᱚᱯᱚᱲ ᱠᱟᱱᱟ, ᱛᱩᱞᱟᱹ ᱡᱚᱠᱷᱟᱭ ᱫᱟᱵᱚᱱ, ᱡᱟᱦᱟᱸᱭ ᱵᱟᱹᱲᱤᱡ ᱮᱫᱟ ᱩᱱᱤ ᱵᱚᱱ ᱥᱟᱵ ᱥᱚᱡᱷᱮᱭᱮ ᱠᱟᱱᱟ, ᱡᱩᱫᱤ ᱠᱩᱠᱞᱤ ᱵᱚᱱ ᱫᱚᱦᱚᱭᱮᱫᱟ, ᱠᱟᱛᱷᱟ ᱨᱟᱯᱟᱪᱟᱜ ᱛᱟᱦᱮᱱ ᱠᱟᱱᱟ, ᱫᱷᱚᱨᱚᱢ ᱱᱤᱭᱮ ᱨᱟᱯᱟᱪᱟᱜ ᱟᱹᱰᱤ ᱟᱢᱫᱟ, ᱛᱟᱛᱮ ᱡᱷᱟᱲᱠᱷᱚᱸᱰ ᱨᱤᱱᱤᱡ ᱦᱩᱭ ᱦᱚᱪᱚᱱᱤᱡ, ᱵᱮᱝᱜᱚᱞ ᱨᱤᱱᱤᱡ ᱮ ᱦᱩᱭ ᱦᱚᱪᱚᱱᱤᱡ, ᱟᱨ ᱵᱟᱝ ᱩᱲᱤᱥᱥᱟ ᱨᱮᱱ ᱜᱮ ᱦᱩᱭ ᱦᱚᱪᱚᱱᱤᱡ, ᱡᱟᱦᱟᱸᱭ ᱥᱟᱞᱟᱜ ᱠᱷᱩᱫ ᱟᱵᱚ ᱱᱩᱭ ᱜᱩᱨᱩ ᱜᱚᱢᱠᱮ ᱜᱚᱲᱚᱢ ᱛᱮᱫ ᱠᱚᱲᱟ ᱡᱟᱦᱟᱸᱭ ᱵᱷᱤᱢᱚᱣᱟᱨ ᱢᱩᱨᱢᱩ ᱥᱟᱞᱟᱜ ᱵᱚᱱ ᱨᱚᱯᱚᱲ ᱠᱟᱱᱟ, ᱚᱱᱠᱟ ᱛᱮᱦᱮᱧ ᱟᱹᱰᱤ ᱟᱢᱫᱟ ᱢᱟᱱᱮ ᱡᱟᱦᱟᱸᱭ ᱵᱚᱱ ᱢᱟᱹᱱᱟᱱ ᱜᱚᱢᱠᱮ ᱠᱚ ᱥᱟᱞᱟᱜ, ᱡᱟᱦᱟᱸᱭ ᱫᱚ ᱯᱟᱨᱜᱟᱱᱟ ᱵᱟᱵᱟ ᱠᱚ ᱥᱟᱞᱟᱜ ᱦᱚᱸᱵᱚᱱ ᱨᱚᱯᱚᱲ ᱠᱟᱱᱟ᱾ ᱛᱟᱦᱚᱞᱮ ᱱᱚᱜᱼᱚ ᱱᱚᱝᱠᱟᱱ ᱦᱚᱲ ᱠᱚ ᱥᱟᱞᱟᱜ ᱵᱚᱱ ᱨᱚᱯᱚᱲ ᱠᱟᱱᱟ, ᱱᱩᱠᱩ ᱨᱮᱱ ᱡᱟᱦᱟᱸ ᱯᱷᱚᱞᱳᱣᱟᱨᱥ, ᱱᱩᱠᱩ ᱦᱚᱸ ᱛᱚ ᱱᱚᱣᱟ ᱵᱷᱤᱰᱤᱭᱳ ᱩᱱᱠᱩ ᱴᱷᱮᱱ ᱦᱚᱸ ᱪᱟᱞᱟᱣ ᱟᱠᱚᱣᱟ᱾ ᱛᱟᱦᱚᱞᱮ ᱛᱮᱦᱮᱧ ᱡᱮ ᱱᱚᱜᱼᱚ ᱱᱚᱝᱠᱟᱱ ᱱᱩᱠᱩ ᱛᱮᱦᱮᱧ ᱡᱟᱦᱟᱸᱭ ᱱᱩᱠᱩ ᱥᱤᱫᱩ ᱠᱟᱹᱱᱩ 16 ᱟᱱᱟ ᱯᱟᱛᱟ ᱠᱚᱢᱤᱴᱤ, ᱱᱩᱠᱩ ᱥᱟᱞᱟᱜ ᱡᱟᱦᱟᱸᱭ ᱵᱚᱱ ᱨᱚᱯᱚᱲ ᱮᱱᱟ, ᱱᱩᱠᱩᱣᱟᱜ ᱡᱟᱦᱟᱸ ᱨᱚᱲ, ᱡᱮ ᱩᱱᱠᱩᱣᱟᱜ ᱡᱟᱦᱟᱸ ᱵᱷᱟᱥᱟ, ᱢᱟᱱᱮ ᱱᱩᱠᱩ ᱫᱚ ᱟᱫᱚ ᱟᱵᱚ ᱫᱚ ᱫᱤᱥᱚᱢ ᱦᱚᱲ ᱫᱚ ᱩᱱᱟᱹᱜ ᱠᱷᱟᱨᱟᱯ ᱫᱚ, ᱵᱟᱹᱲᱤᱡ ᱢᱮᱥᱮᱡᱽ ᱫᱚ ᱵᱟᱵᱚ ᱟᱸᱡᱚᱢ ᱦᱚᱪᱚ ᱠᱚᱣᱟ, ᱠᱤᱪᱷᱩᱴᱟᱜ ᱫᱚᱵᱚᱱ ᱟᱸᱡᱚᱢ ᱦᱚᱪᱚ ᱠᱚᱣᱟ᱾ ᱠᱤᱱᱛᱩ ᱡᱟᱦᱟᱸ ᱡᱟᱦᱟᱸ ᱵᱷᱟᱥᱟ ᱮᱠᱫᱚᱢ ᱡᱟᱦᱟᱸ ᱫᱚ ᱢᱟᱱᱮ ᱨᱚᱲ ᱜᱮ ᱵᱟᱝ ᱜᱟᱱᱚᱜᱼᱟ, ᱟᱹᱰᱤ ᱞᱟᱡᱟᱣ ᱯᱟᱲᱟ ᱠᱟᱛᱷᱟ ᱠᱚ, ᱚᱱᱟ ᱠᱚᱦᱚᱸ ᱠᱚ ᱤᱭᱩᱡᱽ ᱠᱟᱫᱟ, ᱚᱱᱟ ᱫᱚ ᱱᱟᱦᱟᱜ ᱵᱟᱞᱮ ᱟᱸᱡᱚᱢ ᱦᱚᱪᱚᱭᱮᱫ ᱯᱮᱭᱟ᱾ ᱡᱟᱦᱟᱸᱭ ᱫᱤᱥᱚᱢ ᱦᱚᱲ ᱱᱚᱣᱟ ᱠᱟᱛᱷᱟ, ᱱᱚᱣᱟ ᱛᱮᱦᱮᱧ ᱟᱞᱮᱭᱟᱜ ᱠᱟᱛᱷᱟ ᱯᱮ ᱨᱚᱲ ᱟᱸᱡᱚᱢ ᱮᱫᱟ, ᱟᱞᱮ ᱥᱟᱹᱨᱤ ᱫᱷᱚᱨᱚᱢ ᱮᱵᱷᱮᱱ ᱟᱲᱟᱝ ᱯᱟᱦᱴᱟ ᱥᱮᱱ ᱠᱷᱚᱱ ᱟᱞᱮ ᱡᱟᱦᱟᱸ ᱛᱮᱦᱮᱧ ᱞᱮ ᱨᱚᱯᱚᱲ ᱠᱟᱱᱟ, ᱛᱷᱩᱛᱤ ᱠᱟᱱᱟ ᱫᱤᱱᱟᱹᱢ ᱫᱤᱱ ᱜᱮ, ᱟᱫᱚ ᱥᱟᱹᱨᱤ ᱫᱷᱚᱨᱚᱢ ᱯᱟᱦᱴᱟ ᱥᱮᱱ ᱠᱷᱚᱱ ᱱᱤᱭᱟᱹ ᱴᱩᱠᱩ ᱫᱚ ᱵᱟᱞᱮ ᱟᱸᱡᱚᱢ ᱦᱚᱪᱚ ᱫᱟᱲᱮᱭᱟᱯᱮ ᱠᱟᱱᱟ, ᱱᱩᱱᱟᱹᱜ ᱠᱷᱟᱨᱟᱯ ᱵᱷᱟᱥᱟ ᱱᱩᱠᱩ ᱠᱚ ᱨᱚᱲ ᱟᱠᱟᱫ ᱛᱟᱵᱚᱱᱟ᱾ ᱟᱫᱚ ᱱᱚᱣᱟ ᱵᱤᱪᱟᱹᱨ ᱨᱮᱱ ᱦᱚᱲ ᱫᱚ ᱟᱯᱮ ᱜᱮ ᱠᱟᱱᱟ ᱯᱮ, ᱫᱤᱥᱚᱢ ᱨᱮᱱ ᱦᱚᱲ᱾ ᱟᱞᱮ ᱡᱟᱥᱴ ᱟᱞᱮᱭᱟᱜ ᱠᱟᱛᱷᱟ ᱫᱚ ᱱᱚᱣᱟ ᱛᱟᱦᱮᱸ ᱠᱟᱱᱟ ᱡᱮ ᱥᱤᱫᱩ ᱛᱮᱦᱮᱧ 30ᱥᱮ ᱡᱩᱱ ᱦᱩᱞ ᱢᱟᱦᱟ ᱫᱤᱱ ᱨᱮ ᱡᱟᱦᱟᱸ ᱰᱤᱡᱮ ᱪᱷᱟᱯᱚᱞ ᱚᱨᱠᱮᱥᱴᱨᱟ ᱥᱮ ᱯᱟᱛᱟ ᱮᱱᱮᱡ ᱥᱮ ᱱᱚᱜᱼᱚᱭ ᱯᱚᱨᱚᱵᱽ ᱥᱮ ᱯᱟᱛᱟ ᱯᱮ ᱠᱚᱨᱟᱣᱮᱫ ᱛᱟᱵᱚᱱ ᱫᱚ, ᱱᱚᱣᱟ ᱫᱚ ᱜᱚᱢᱠᱮ ᱛᱤᱱᱟᱹᱜ ᱡᱚᱛᱷᱟᱛᱚᱜ ᱠᱟᱱᱟ, ᱱᱚᱣᱟ ᱫᱚ ᱫᱤᱥᱚᱢ ᱦᱚᱲ ᱦᱚᱸ ᱠᱩᱠᱞᱤ ᱠᱚ ᱫᱚᱦᱚᱭᱮᱫᱟ᱾ ᱱᱚᱜᱼᱚ ᱱᱟ ᱜᱮ ᱟᱵᱚᱣᱟᱜ ᱞᱟᱹᱭ ᱫᱚ, ᱢᱮᱱᱠᱷᱟᱱ ᱱᱚᱣᱟ ᱞᱟᱹᱭ ᱨᱮ ᱱᱩᱱᱟᱹᱜ ᱵᱚᱱ ᱠᱟᱹᱭ ᱠᱮᱫᱟ ᱢᱮᱱᱛᱮ ᱵᱟᱲᱟᱭ ᱵᱟᱝ ᱛᱟᱦᱮᱸ ᱠᱟᱱᱟ ᱱᱩᱠᱩᱣᱟᱜ ᱡᱟᱦᱟᱸ ᱞᱮᱠᱟᱛᱮ ᱟᱨᱠᱤ᱾ ᱮᱠᱫᱚᱢ ᱴᱷᱤᱠ, ᱮᱠᱫᱚᱢ ᱴᱷᱤᱠ᱾ ᱥᱤᱠᱠᱷᱟ ᱨᱮᱱᱟᱜ ᱚᱵᱷᱟᱵᱽ ᱢᱮᱱᱟᱜᱼᱟ, ᱥᱤᱠᱠᱷᱟ ᱨᱮᱱᱟᱜ ᱚᱵᱷᱟᱵᱽ ᱛᱮᱜᱮ ᱱᱚᱜᱼᱚ ᱱᱚᱝᱠᱟᱱᱟᱜ ᱠᱟᱹᱢᱤ ᱠᱚ ᱠᱟᱹᱢᱤᱭᱮᱫᱟ᱾ ᱟᱥᱚᱞᱮ ᱚᱱᱟ ᱛᱮᱜᱮ ᱛᱚ ᱤᱧ ᱢᱤᱫᱴᱟᱝ ᱤᱧ ᱯᱳᱥᱴ ᱞᱮᱫᱟ, ᱯᱷᱮᱥᱵᱩᱠ ᱨᱮᱦᱚᱸ ᱢᱤᱫᱴᱟᱝ ᱤᱧ ᱯᱳᱥᱴ ᱞᱮᱫᱟ, ᱡᱟᱦᱟᱸ ᱫᱚ ᱚᱞ ᱛᱟᱦᱮᱸ ᱠᱟᱱᱟ ᱡᱮ ᱱᱩᱱᱚᱛᱚᱢᱚ ᱢᱩᱞᱞᱚᱵᱳᱫᱷ ᱨᱮᱱᱟᱜ ᱚᱵᱷᱟᱵᱽ ᱠᱷᱟᱹᱛᱤᱨ ᱛᱮᱦᱮᱧ ᱦᱩᱞ ᱢᱟᱦᱟ ᱫᱚᱠᱚ ᱦᱩᱞ ᱯᱟᱛᱟᱭᱮᱫᱟ᱾ ᱟᱫᱚ ᱟᱵᱚ ᱥᱚᱸᱜᱮ ᱱᱩᱠᱩᱣᱟᱜ ᱨᱚᱯᱚᱲ ᱨᱮᱱᱟᱜ, ᱟᱵᱚ ᱥᱚᱸᱜᱮ ᱥᱮ ᱩᱱᱠᱩ ᱥᱚᱸᱜᱮ ᱟᱵᱚᱣᱟᱜ ᱨᱚᱯᱚᱲ ᱨᱮᱱᱟᱜ ᱱᱤᱭᱟᱹ ᱜᱮ ᱩᱫᱽᱫᱮᱥᱥᱚ ᱛᱟᱦᱮᱸ ᱠᱟᱱᱟ ᱡᱮ ᱦᱩᱞ ᱢᱟᱦᱟ ᱫᱚ ᱪᱮᱫ ᱠᱟᱱᱟ, ᱱᱤᱭᱟᱹ ᱠᱟᱹᱴᱤᱡ ᱵᱚᱱ ᱞᱟᱹᱭ ᱵᱩᱡᱷᱟᱹᱣ ᱠᱚᱣᱟ᱾ ᱮᱸᱰᱮᱠᱷᱟᱱ ᱛᱟᱭᱚᱢ ᱫᱟᱨᱟᱢ ᱡᱩᱫᱤ ᱟᱠᱚ ᱦᱩᱫᱤᱥ ᱠᱚ ᱧᱟᱢ ᱠᱷᱟᱱ ᱡᱮ ᱥᱟᱹᱨᱤ ᱜᱮᱛᱚ ᱱᱚᱣᱟ ᱫᱚ ᱱᱚᱝᱠᱟ ᱦᱩᱭ ᱞᱟᱹᱠ ᱠᱟᱱᱟ, ᱟᱵᱚ ᱫᱚ ᱪᱮᱫ ᱵᱚᱱ ᱪᱤᱠᱟᱹᱭᱮᱫᱟ, ᱱᱤᱭᱟᱹ ᱴᱩᱠᱩ ᱠᱟᱛᱷᱟ ᱮᱢ ᱪᱟᱞ ᱞᱟᱹᱜᱤᱫ ᱟᱵᱚ ᱩᱱᱠᱩ ᱥᱚᱸᱜᱮ ᱡᱳᱜᱟᱡᱳᱜᱽ ᱥᱮ ᱩᱱᱠᱩ ᱥᱚᱸᱜᱮ ᱨᱚᱯᱚᱲ᱾ ᱩᱱᱠᱩ ᱫᱚ ᱟᱵᱚ ᱫᱚ ᱢᱮᱱ ᱠᱟᱛᱮ ᱫᱚ ᱵᱟᱵᱚᱱ ᱟᱴᱠᱟᱣ ᱫᱟᱲᱮᱭᱟᱠᱚᱣᱟ᱾ ᱵᱟᱝ, ᱵᱟᱝ᱾ ᱵᱟᱵᱚᱱ ᱟᱴᱠᱟᱣ ᱫᱟᱲᱮᱭᱟᱜᱼᱟ᱾ ᱟᱠᱟᱭ ᱰᱤᱡᱮ ᱮᱱᱮᱡ, ᱪᱷᱟᱯᱚᱞᱮ ᱮᱱᱮᱡ, ᱡᱟᱦᱟᱸ ᱜᱮ ᱡᱟᱦᱟᱸ ᱪᱤᱠᱟᱹᱭ, ᱟᱵᱚ ᱫᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱠᱤᱱᱛᱩ ᱢᱟᱹᱱᱢᱤ ᱡᱟᱦᱟᱸᱭ ᱠᱟᱱᱟ ᱠᱚ, ᱨᱚᱲ ᱛᱮᱠᱚ ᱵᱩᱡᱟ, ᱟᱵᱚ ᱫᱚ ᱨᱚᱲ ᱛᱮᱜᱮ ᱵᱩᱡᱷᱟᱹᱣ ᱨᱮᱱᱟᱜ ᱵᱚᱱ ᱨᱤᱠᱟᱹ ᱞᱟᱜᱼᱟ᱾ ᱟᱫᱚ ᱡᱟᱭᱦᱳᱠ, ᱡᱩᱫᱤ ᱵᱟᱠᱚ ᱵᱩᱡᱟ, ᱟᱫᱚ ᱚᱸᱰᱮ ᱫᱚ ᱟᱵᱚᱣᱟᱜ ᱠᱚᱨᱟᱣ ᱛᱮᱱᱟᱜ ᱪᱮᱫ ᱦᱚᱸ ᱵᱟᱹᱱᱩᱜᱼᱟ᱾ ᱵᱷᱟᱥᱟ ᱠᱚᱢᱟ ᱵᱚᱱ ᱟᱸᱡᱚᱢ ᱠᱮᱫ ᱜᱮᱭᱟ ᱡᱚᱛᱚ ᱦᱚᱲ ᱜᱮ, ᱦᱮᱸ, ᱡᱮ ᱱᱩᱱᱟᱹᱜ ᱢᱚᱡᱽ ᱢᱚᱡᱽ ᱠᱟᱛᱷᱟ ᱠᱚᱠᱚ ᱵᱮᱵᱚᱦᱟᱨ ᱠᱮᱫᱟ, ᱡᱟᱦᱟᱸ ᱫᱚ ᱞᱩᱛᱩᱨ ᱨᱮ ᱵᱟᱝ ᱥᱟᱦᱚᱜᱼᱟ᱾ ᱚᱱᱠᱟᱱᱟᱜ ᱠᱟᱛᱷᱟ ᱠᱚᱠᱚ ᱵᱮᱵᱚᱦᱟᱨ ᱠᱮᱫᱟ᱾ ᱡᱟᱭᱦᱳᱠ, ᱴᱷᱤᱠᱟᱹᱱ ᱜᱮᱭᱟ᱾ ᱛᱚ ᱟᱵᱚ ᱟᱥᱚᱜ ᱟᱵᱚᱱ ᱡᱮ ᱛᱟᱭᱚᱢ ᱫᱟᱨᱟᱢ ᱫᱤᱥᱩᱣᱟᱹ ᱠᱚ ᱡᱟᱦᱟᱸ ᱨᱮ ᱦᱚᱭᱛᱳ ᱡᱩᱫᱤ ᱱᱚᱝᱠᱟ ᱠᱚ ᱠᱟᱹᱢᱤᱭᱮᱫ ᱛᱟᱵᱚᱱ ᱠᱷᱟᱱ ᱩᱱᱠᱩ ᱦᱚᱸᱠᱚ ᱥᱩᱫᱷᱟᱹᱨᱚᱜᱼᱟ ᱠᱚ, ᱥᱮ ᱟᱨᱚ ᱢᱚᱬᱮ ᱦᱚᱲᱟᱜ ᱡᱟᱦᱟᱸ ᱜᱩᱱᱤᱡᱚᱱ ᱠᱟᱱᱟ ᱠᱚ ᱩᱱᱠᱩᱣᱟᱜ ᱠᱟᱛᱷᱟ ᱠᱚᱠᱚ ᱩᱭᱦᱟᱹᱨᱟᱠᱚ, ᱩᱭᱦᱟᱹᱨ ᱠᱟᱛᱮ ᱢᱤᱫᱴᱟᱝ ᱱᱟᱯᱟᱭ ᱰᱟᱦᱟᱨ ᱛᱮ, ᱟᱵᱚᱣᱟᱜ ᱨᱤᱞᱟᱹᱢᱟᱞᱟ ᱰᱟᱦᱟᱨ ᱛᱮ ᱟᱵᱚᱣᱟᱜ ᱥᱟᱶᱛᱟ ᱪᱟᱪᱚᱜᱼᱟ᱾ ᱮᱵᱚᱝ ᱱᱚᱜᱼᱚᱭ ᱡᱮ ᱦᱩᱞ ᱢᱟᱦᱟ, ᱦᱩᱞ ᱢᱟᱦᱟ ᱨᱮᱱᱟᱜ ᱡᱟᱦᱟᱸ ᱵᱤᱥᱮᱥᱚᱛᱛᱚ ᱠᱟᱱᱟ, ᱚᱱᱟ ᱡᱮᱢᱚᱱ ᱢᱟᱱᱮ ᱰᱤᱜᱽ ᱰᱤᱜᱽ ᱢᱟᱨᱥᱟᱞ ᱵᱟᱹᱛᱤ ᱞᱮᱠᱟᱜᱮ ᱢᱤᱫᱴᱟᱝ ᱤᱭᱟᱹᱜ ᱢᱟ, ᱢᱟᱨᱥᱟᱞᱚᱜ ᱢᱟ ᱥᱟᱶᱛᱟ᱾ ᱟᱵᱚ ᱫᱚ ᱵᱟᱵᱚᱱ ᱠᱷᱚᱡᱚᱜᱼᱟ ᱡᱮ ᱟᱵᱚ ᱥᱤᱫᱩ ᱠᱟᱹᱱᱦᱩ ᱟᱵᱚᱨᱮᱱ ᱡᱟᱦᱟᱸ ᱠᱟᱱᱟ ᱠᱤᱱ ᱢᱤᱫᱴᱟᱝ ᱥᱟᱱᱛᱟᱲ ᱥᱚᱢᱟᱡᱽ ᱪᱮᱛᱟᱱ ᱨᱮ ᱡᱟᱦᱟᱸ ᱮᱱᱮᱢ ᱛᱟᱹᱠᱤᱱ, ᱩᱱᱠᱤᱱ ᱵᱚᱱ ᱠᱷᱟᱴᱚ ᱠᱤᱱᱟ᱾ ᱟᱵᱚ ᱫᱚ ᱱᱤᱛᱚᱜ ᱪᱮᱫ ᱞᱮᱠᱟᱜ ᱠᱟᱱᱟ, ᱱᱚᱜᱼᱚᱭ ᱡᱮ ᱰᱤᱡᱮ ᱪᱷᱟᱯᱚᱞ ᱩᱢᱩᱠ ᱛᱩᱢᱩᱠ ᱧᱩᱛᱩᱢ ᱛᱮ ᱵᱤᱥᱟᱞ ᱢᱤᱫᱴᱟᱝ ᱩᱫᱽᱫᱤᱯᱚᱱᱟ, ᱢᱚᱱᱮ ᱦᱩᱭᱩᱜ ᱠᱟᱱᱟ ᱢᱤᱫᱴᱟᱝ ᱵᱤᱥᱟᱞ ᱯᱚᱨᱚᱵᱽ ᱦᱩᱭᱩᱜ ᱠᱟᱱᱟ, ᱯᱟᱛᱟ ᱦᱩᱭᱩᱜ ᱠᱟᱱᱟ, ᱱᱚᱜᱼᱚ ᱱᱚᱝᱠᱟ ᱵᱚᱱ ᱢᱟᱱᱟᱣ ᱮᱫᱟ᱾ ᱠᱤᱱᱛᱩ ᱱᱚᱣᱟ ᱫᱚ ᱚᱱᱠᱟᱱᱟᱜ ᱡᱤᱱᱤᱥ ᱫᱚ ᱵᱟᱝ ᱠᱟᱱᱟ᱾ ᱱᱚᱣᱟ ᱫᱚ ᱩᱱᱠᱤᱱ ᱟᱹᱠᱤᱱ ᱡᱟᱦᱟᱸ ᱡᱤᱣᱤ ᱵᱟᱹᱛᱤ ᱤᱲᱤᱡ ᱠᱟᱱ ᱛᱟᱹᱠᱤᱱᱟ, ᱱᱚᱣᱟ ᱞᱟᱹᱜᱤᱫ ᱛᱮ ᱱᱚᱣᱟ ᱨᱮᱱᱟᱜ ᱢᱚᱨᱡᱟᱫᱟ ᱮᱢ ᱠᱷᱟᱱ ᱫᱚ ᱟᱵᱚ ᱫᱚ ᱱᱚᱝᱠᱟ ᱫᱚ ᱵᱟᱵᱚᱱ ᱠᱚᱨᱟᱣᱟ᱾ ᱟᱵᱚ ᱫᱚ ᱩᱱᱠᱤᱱ ᱵᱚᱱ ᱩᱭᱦᱟᱹᱨ ᱠᱤᱱᱟ, ᱩᱱᱠᱤᱱ ᱥᱚᱝᱠᱨᱟᱱᱛᱚ ᱯᱨᱳᱜᱨᱟᱢ ᱠᱚᱵᱚᱱ ᱥᱟᱯᱲᱟᱣᱟ᱾ ᱢᱟᱹᱱ ᱮᱢ ᱫᱚ ᱵᱟᱝ ᱦᱩᱭᱩᱜᱼᱟ, ᱩᱱᱠᱤᱱ ᱚᱯᱚᱢᱟᱱ ᱮᱢ ᱦᱩᱭᱩᱜ ᱠᱟᱱᱟ᱾ ᱡᱟᱭᱦᱳᱠ, ᱟᱫᱚ ᱱᱤᱭᱟᱹ ᱠᱚ ᱠᱟᱛᱷᱟ ᱜᱮ ᱞᱟᱹᱭ ᱠᱟᱛᱮ ᱤᱧᱟᱹᱜ ᱦᱩᱰᱤᱧ ᱠᱟᱛᱷᱟ ᱫᱚᱧ ᱢᱩᱪᱟᱹᱫ ᱮᱫᱟ᱾ ᱴᱷᱤᱠ ᱜᱮᱭᱟ ᱛᱟᱦᱚᱞᱮ ᱨᱟᱱᱟ ᱫᱩ᱾ ᱢᱟ ᱚᱡᱤᱛ ᱵᱟᱹᱵᱩ ᱠᱟᱹᱴᱤᱡ ᱞᱟᱹᱭ ᱢᱮ᱾ ᱦᱮᱸ, ᱥᱟᱱᱟᱢ ᱫᱤᱠ ᱴᱟᱜ ᱜᱮᱵᱮ ᱠᱚᱵᱷᱟᱨ ᱠᱮᱫᱟ ᱛᱚ, ᱟᱫᱚ ᱪᱮᱫ ᱤᱧ ᱞᱟᱹᱭᱟ? ᱟᱫᱚ ᱱᱚᱜᱼᱚ ᱱᱟ ᱜᱮ ᱡᱤᱱᱤᱥᱴᱟ ᱦᱩᱭᱩᱜ ᱠᱟᱱᱟ, ᱡᱟᱦᱟᱸ ᱫᱤᱞᱤᱯ ᱵᱟᱹᱵᱩᱭ ᱞᱟᱹᱭ ᱠᱮᱫ ᱫᱚ᱾ ᱟᱫᱚ ᱵᱷᱟᱸᱰᱟᱱ ᱚᱲᱟᱜ ᱨᱮ ᱡᱩᱫᱤ ᱴᱟᱢᱟᱠ ᱜᱚᱜ ᱠᱟᱛᱮᱢ ᱪᱟᱞᱟᱜᱼᱟ, ᱟᱫᱚ ᱱᱚᱜᱼᱚ ᱱᱚᱣᱟ ᱜᱮ ᱴᱷᱤᱠ ᱢᱟᱱᱟᱱᱥᱚᱭ ᱦᱩᱭᱩᱜᱼᱟ? ᱱᱚᱜᱼᱚ ᱱᱚᱣᱟ ᱫᱚ ᱢᱟᱱᱟᱱᱥᱚᱭ ᱵᱟᱝ ᱦᱩᱭᱩᱜᱼᱟ ᱟᱨ ᱪᱮᱫ᱾ ᱟᱫᱚ ᱜᱚᱴᱟ ᱯᱟᱦᱴᱟ ᱜᱮᱯᱮ ᱠᱚᱵᱷᱟᱨ ᱠᱮᱫ ᱛᱟᱵᱚᱱᱟ, ᱟᱫᱚ ᱤᱧ ᱫᱚ ᱟᱫᱚ ᱪᱮᱫ ᱤᱧ ᱞᱟᱹᱭᱟ, ᱤᱧ ᱫᱚ ᱱᱤᱭᱟᱹ ᱴᱩᱠᱩ ᱜᱤᱧ ᱞᱟᱹᱭᱮᱫᱼᱟ᱾ ᱴᱷᱤᱠ ᱜᱮᱭᱟ᱾